ᱢᱟᱹᱡᱷᱤ ᱯᱟᱨᱜᱟᱱᱟ ᱛᱚᱨᱚᱯ ᱛᱮ ᱡᱩᱫᱤ ᱠᱮᱥ ᱠᱚ ᱟᱯᱞᱟᱭᱟ, ᱞᱚᱵᱚ ᱤᱧ ᱜᱤᱧ ᱵᱤᱪᱟᱹᱨᱮᱭᱟ, ᱤᱧ ᱜᱮ ᱥᱟᱶᱛᱟ ᱛᱟᱞᱟᱨᱤᱧ ᱛᱤᱸᱜᱩᱭᱮᱭᱟ, ᱫᱚᱨᱠᱟᱨ ᱯᱟᱲᱟᱣ ᱠᱷᱟᱱᱤᱧ ᱫᱮᱥ ᱫᱚᱨᱵᱟᱨᱮᱭᱟ, ᱫᱚᱨᱠᱟᱨ ᱯᱟᱲᱟᱣ ᱠᱷᱟᱱᱤᱧ ᱫᱮᱥ ᱵᱟᱨᱚᱱᱤᱭᱟᱹᱧ᱾ ᱤᱧ ᱢᱟ ᱱᱤᱛᱚᱜ ᱠᱟᱛᱷᱟᱧ ᱮᱢᱮᱜᱼᱟ, ᱪᱤᱞᱤ ᱞᱚᱵᱚᱭᱟ ᱱᱚᱰᱮ? ᱪᱤᱞᱤ ᱞᱚᱵᱚᱢ ᱫᱮᱠᱷᱟᱣ ᱠᱟᱱᱟ ᱥᱟᱶᱛᱟ ᱛᱟᱞᱟᱨᱮ ᱱᱚᱰᱮ ᱰᱟᱢᱟᱰᱳᱞ ᱞᱟᱹᱜᱤᱫ? ᱤᱧ ᱚᱱᱟ ᱫᱚ ᱛᱤᱧ ᱵᱟᱹᱱᱩᱜ ᱟᱹᱱᱤᱡ᱾ ᱞᱟᱹᱭᱟ ᱠᱚ ᱢᱮᱫᱦᱟ ᱦᱚᱸ ᱢᱤᱞᱟᱹᱜ ᱠᱟᱱ ᱛᱟᱭᱟ ᱞᱚᱵᱚ ᱥᱟᱶᱛᱮ᱾ ᱠᱩᱲᱤ ᱜᱤᱫᱽᱨᱟᱹᱣᱟᱜ ᱡᱟᱦᱟᱸ ᱢᱮᱫᱦᱟ ᱠᱟᱱ ᱛᱟᱭᱟ, ᱚᱱᱟ ᱞᱚᱵᱚ ᱥᱟᱶᱛᱮ ᱪᱮᱛᱟ ᱢᱤᱞᱟᱹᱜ ᱠᱟᱱᱟ᱾ ᱱᱚᱣᱟ ᱫᱚ ᱢᱮᱱ ᱵᱟᱝ ᱵᱟᱭ ᱱᱟᱯᱟᱭ ᱜᱮᱭᱟ᱾ ᱟᱫᱚ ᱤᱧ ᱵᱟᱭ ᱢᱮᱱ ᱥᱟᱱᱟᱧ ᱠᱟᱱᱟ, ᱚᱠᱚᱭ ᱧᱮᱞ ᱟᱠᱟᱫᱮᱭᱟᱭ ᱪᱮ ᱵᱟᱭ ᱧᱮᱞ ᱟᱠᱟᱫᱮᱭᱟ᱾ ᱦᱩᱭᱱᱟ, ᱢᱤᱫᱴᱟᱝ ᱠᱟᱛᱷᱟ, ᱤᱥᱤ ᱜᱚᱴᱟᱜ ᱤᱧ ᱵᱟᱹᱦᱩᱣᱟᱱ, 10 ᱜᱚᱴᱟᱜ ᱤᱧ ᱵᱟᱹᱦᱩᱣᱟᱱ, ᱤᱧᱟᱹᱜ ᱯᱟᱨᱥᱚᱱᱟᱞ ᱢᱮᱴᱟᱨ ᱠᱟᱱᱟ᱾ ᱟᱢᱟᱜ ᱯᱟᱨᱥᱚᱱᱟᱞ ᱢᱮᱴᱟᱨ ᱫᱚ ᱚᱠᱚᱭ ᱵᱚᱞᱚᱱ ᱠᱟᱱᱟ? ᱟᱨ ᱤᱧ ᱵᱟᱲᱟᱭ ᱠᱟᱜ ᱨᱮᱦᱚᱸ ᱤᱧ ᱫᱚ ᱵᱟᱹᱧ ᱵᱚᱞᱚᱱ ᱫᱚ᱾ ᱟᱫᱚ ᱦᱚᱸᱜᱼᱚᱭ ᱱᱚᱰᱮ ᱫᱚ ᱠᱩᱠᱞᱤ ᱱᱚᱣᱟ ᱠᱷᱟᱹᱛᱤᱨ ᱜᱮ ᱨᱟᱠᱟᱵᱚᱜ ᱠᱟᱱᱟ, ᱡᱟᱦᱟᱸ ᱞᱮᱠᱟ ᱞᱚᱵᱚ ᱟᱡᱟᱜ ᱢᱤᱫ ᱵᱷᱤᱰᱤᱭᱳ ᱨᱮ ᱩᱱᱤ ᱞᱟᱹᱭ ᱠᱮᱫᱟᱭ ᱡᱮ ᱤᱧ ᱫᱚᱧ ᱰᱟᱺᱜᱩᱣᱟᱹ ᱜᱮᱭᱟ, ᱤᱧ ᱫᱚ ᱟᱨᱤᱧ ᱵᱟᱯᱞᱟᱜᱼᱟ᱾ ᱮᱱᱠᱷᱟᱱ ᱱᱚᱣᱟ ᱛᱚ ᱞᱟᱹᱭ ᱩᱪᱤᱛ ᱵᱟᱝ ᱛᱟᱦᱮᱸ ᱠᱟᱱ ᱛᱟᱭᱟ᱾ 100% ᱱᱚᱣᱟ ᱫᱚ ᱜᱟᱞᱟᱛ ᱜᱮᱭᱟ, ᱱᱚᱣᱟ ᱫᱚ ᱜᱟᱞᱟᱛ ᱜᱮᱭᱟ᱾ ᱱᱚᱣᱟ ᱞᱟᱹᱜᱤᱫ ᱫᱚ ᱠᱚ ᱡᱟᱦᱟᱸᱭ ᱠᱚ ᱨᱚᱲᱟ, ᱢᱟ ᱱᱚᱣᱟ ᱫᱚ ᱴᱷᱤᱠ ᱠᱟᱛᱷᱟ ᱜᱮ, ᱱᱚᱣᱟ ᱫᱚ ᱴᱷᱤᱠ ᱠᱟᱛᱷᱟ ᱜᱮ᱾ SNB live ᱨᱮ ᱟᱨᱦᱚᱸ ᱢᱤᱫ ᱫᱷᱟᱣ ᱛᱮ ᱥᱟᱹᱜᱩᱱ ᱫᱟᱨᱟᱢ᱾ ᱱᱚᱣᱟ ᱞᱟᱦᱟᱨᱮ ᱡᱟᱦᱟᱸ ᱞᱮᱠᱟ ᱫᱚᱵᱚᱱ ᱧᱮᱞ ᱠᱮᱫᱟ, ᱱᱮᱴᱣᱟᱨᱠ ᱥᱚᱢᱚᱥᱥᱟ ᱠᱷᱟᱹᱛᱤᱨ ᱛᱮ ᱡᱟᱦᱟᱸ ᱟᱵᱚᱱᱟᱜ ᱜᱟᱞᱢᱟᱨᱟᱣ ᱟᱠᱷᱲᱟ, ᱚᱱᱟ ᱢᱩᱪᱟᱹᱫ ᱵᱟᱝᱵᱚᱱ ᱢᱩᱪᱟᱹᱫ ᱫᱟᱲᱮᱭᱟᱜᱼᱟ᱾ ᱠᱤᱪᱷᱩᱜᱟᱱ ᱠᱩᱠᱞᱤ ᱠᱚ ᱡᱟᱦᱟᱸ ᱟᱯᱮ ᱯᱮ ᱨᱟᱠᱟᱵᱮᱫ ᱛᱟᱦᱮᱸᱫ, ᱚᱱᱟ ᱠᱚ ᱵᱟᱝ, ᱠᱩᱠᱞᱤ ᱵᱟᱝᱵᱚᱱ ᱫᱚᱦᱚ ᱫᱟᱲᱮᱭᱟᱫᱟ᱾ ᱛᱮᱦᱮᱧ ᱥᱩᱱᱫᱚᱨ ᱢᱳᱦᱚᱱ ᱜᱚᱝᱠᱮ ᱥᱟᱶ ᱟᱨᱦᱚᱸ ᱵᱚᱱ ᱡᱚᱯᱲᱟᱣ ᱮᱱᱟ, ᱡᱟᱛᱮ ᱛᱮ ᱚᱱᱟ ᱠᱩᱠᱞᱤ ᱠᱚᱵᱚᱱ ᱫᱚᱦᱚ ᱫᱟᱲᱮᱭᱟᱜ ᱢᱟ᱾ ᱟᱨ ᱜᱚᱝᱠᱮ, ᱱᱮ ᱜᱷᱟᱹᱲᱤᱡ ᱡᱟᱦᱟᱸ ᱞᱮᱠᱟ ᱤᱭᱩᱴᱤᱭᱩᱵᱟᱨ ᱠᱚ ᱡᱟᱦᱟᱸ ᱠᱩᱠᱞᱤ ᱠᱚ ᱨᱟᱠᱟᱵ ᱮᱫᱟ ᱠᱚ, ᱡᱟᱦᱟᱸ ᱞᱮᱠᱟ ᱠᱚ ᱞᱟᱹᱭ ᱮᱫᱟ ᱡᱮ ᱱᱚᱜᱼᱚᱭ ᱡᱟᱦᱟᱸ ᱞᱚᱵᱚ ᱦᱟᱸᱥᱫᱟ, ᱚᱱᱟ ᱥᱟᱶᱛᱮ ᱡᱟᱦᱟᱸ ᱞᱮᱠᱟ ᱥᱳᱞᱳᱱᱤᱭᱟᱜ ᱡᱟᱦᱟᱸ ᱱᱤᱛ ᱜᱷᱚᱴᱱᱟ ᱥᱳᱥᱟᱞ ᱢᱤᱰᱤᱭᱟ ᱨᱮ ᱪᱚᱨᱪᱟ ᱨᱟᱠᱟᱵ ᱟᱠᱟᱱᱟ, ᱟᱫᱚ ᱠᱟᱛᱷᱟ ᱠᱚ ᱨᱚᱲ ᱮᱫᱟ ᱠᱚ ᱡᱮ ᱥᱳᱞᱳᱱᱤ ᱢᱩᱨᱢᱩ ᱫᱚ ᱞᱚᱵᱚ ᱦᱟᱸᱥᱫᱟ ᱴᱚᱨᱪᱟᱨ ᱠᱷᱟᱹᱛᱤᱨ ᱜᱮ ᱪᱮᱛᱟ ᱥᱩᱥᱟᱭᱤᱰ ᱟᱠᱟᱫᱟᱭ᱾ ᱟᱫᱚ ᱦᱚᱸᱜᱼᱚ ᱱᱚᱣᱟ ᱪᱮᱫ ᱮᱢ ᱞᱟᱹᱭᱟ, ᱪᱮᱫ ᱥᱟᱹᱨᱤᱜᱮ ᱞᱚᱵᱚ ᱦᱟᱸᱥᱫᱟᱭ ᱴᱚᱨᱪᱟᱨ ᱮ ᱠᱟᱱ ᱛᱟᱦᱮᱸᱫ? ᱡᱩᱫᱤ ᱟᱠᱚ ᱥᱟᱹᱨᱤᱭᱟᱜ ᱚᱱᱟ ᱠᱚ ᱵᱟᱲᱟᱭᱟ, ᱮᱱᱠᱷᱟᱱ ᱢᱟ ᱱᱟᱯᱟᱭ ᱠᱟᱛᱷᱟ ᱜᱮ᱾ ᱛᱚ ᱤᱧ ᱦᱚᱸ ᱚᱱᱟ ᱫᱚ ᱵᱟᱹᱧ ᱵᱟᱲᱟᱭᱟ, ᱪᱮᱫᱟᱜ ᱪᱮ ᱱᱚᱣᱟ ᱠᱟᱹᱢᱤ ᱫᱚ ᱩᱱᱠᱩ ᱯᱨᱚᱥᱟᱥᱚᱱ ᱰᱤᱯᱟᱨᱴᱢᱮᱱᱴ ᱠᱚᱣᱟᱜ ᱠᱟᱱᱟ, ᱯᱩᱞᱤᱥ ᱣᱟᱞᱟ ᱠᱚᱣᱟᱜ ᱠᱟᱱᱟ᱾ ᱦᱩᱭᱱᱟ, ᱯᱩᱞᱤᱥ ᱣᱟᱞᱟ ᱠᱚᱣᱟᱜ ᱠᱟᱱᱟ᱾ ᱟᱠᱚ ᱡᱟᱦᱟᱸᱭ ᱜᱮ ᱡᱟᱦᱟᱱᱟᱜ ᱜᱮ ᱢᱮᱱ ᱠᱮᱫ ᱮ, ᱤᱧ ᱫᱚ ᱚᱱᱟᱨᱮ ᱥᱚᱦᱚᱢᱚᱛ ᱵᱟᱹᱱᱩᱜ ᱤᱧᱟ᱾ ᱤᱧ ᱡᱟᱦᱟᱸ ᱜᱮ ᱦᱟᱴᱟᱜ ᱛᱤᱧ ᱫᱟᱯᱟᱞᱮ ᱢᱟ ᱞᱚᱵᱚ ᱦᱟᱸᱥᱫᱟ, ᱠᱳᱭ ᱯᱷᱚᱨᱚᱠ ᱵᱟᱭ ᱯᱟᱲᱟᱜᱼᱟ᱾ ᱤᱧ ᱡᱟᱦᱟᱸ ᱜᱤᱧ ᱦᱮᱱᱚᱛ ᱢᱟ ᱵᱟᱠᱷᱟᱱᱤᱧ ᱥᱟᱨᱦᱟᱣᱮ ᱢᱟ ᱥᱟᱞᱚᱢᱤ, ᱪᱮᱫ ᱯᱷᱚᱨᱚᱠ ᱵᱟᱭ ᱯᱟᱲᱟᱜᱼᱟ᱾ ᱟᱨᱮ ᱵᱟᱵᱟ, ᱤᱧᱟᱹᱜ ᱠᱟᱛᱷᱟ ᱯᱨᱚᱥᱟᱥᱚᱱ ᱵᱟᱠᱚ ᱟᱸᱡᱚᱢᱟ, ᱪᱮ ᱟᱠᱚᱣᱟᱜ ᱠᱟᱛᱷᱟ ᱦᱚᱸ ᱯᱨᱚᱥᱟᱥᱚᱱ ᱫᱚ ᱵᱟᱠᱚ ᱟᱸᱡᱚᱢᱟ᱾ ᱟᱠᱚᱣᱟᱜ ᱤᱱᱵᱷᱮᱥᱴᱤᱜᱮᱥᱚᱱ ᱢᱮᱱᱟᱜᱼᱟ, ᱟᱠᱚ ᱠᱚ ᱛᱚᱞᱟᱥᱟ, ᱛᱩᱱᱠᱷᱤ ᱛᱩᱞᱟᱹ ᱛᱩᱫᱟ ᱠᱚ, ᱥᱟᱹᱨᱤᱭᱟᱜ ᱚᱠᱟ ᱠᱟᱱᱟ, ᱠᱷᱟᱹᱞᱤᱭᱟᱜ ᱚᱠᱟ ᱠᱟᱱᱟ, ᱵᱟᱥ᱾ ᱮᱠᱟᱞ, ᱮᱱᱠᱷᱟᱱ ᱥᱩᱱᱫᱚᱨ ᱢᱳᱦᱚᱱ ᱜᱚᱢᱠᱮ, ᱮᱱᱠᱷᱟᱱ ᱟᱨ ᱟᱠᱚ ᱡᱩᱫᱤ ᱠᱚ ᱢᱮᱱᱮᱜᱼᱟ, ᱴᱚᱨᱪᱟᱨ ᱦᱮᱸ, ᱥᱩᱱᱫᱚᱨ ᱢᱳᱦᱚᱱ ᱜᱚᱢᱠᱮ, ᱮᱱᱠᱷᱟᱱ ᱱᱤᱛ ᱫᱷᱟᱹᱵᱤᱡ ᱛᱮ ᱞᱚᱵᱚ ᱪᱮᱫᱟᱜ ᱢᱟᱱᱮ ᱥᱟᱢᱟᱝ ᱛᱮ ᱵᱟᱭ ᱦᱤᱡᱩᱜ ᱠᱟᱱᱟ? ᱡᱟᱦᱟᱸ ᱞᱮᱠᱟ ᱟᱵᱚ ᱵᱚᱱ ᱧᱮᱞ ᱟᱠᱟᱫᱟ, ᱡᱚᱠᱷᱚᱱ ᱟᱡ ᱟᱭᱳᱣᱟᱜ ᱵᱷᱟᱸᱰᱟᱱ ᱦᱩᱭᱱᱟ, ᱞᱟᱜᱟᱛᱟᱨ ᱵᱷᱤᱰᱤᱭᱳᱭ ᱛᱮᱭᱟᱨ ᱠᱮᱫᱟ, ᱮᱱᱠᱷᱟᱱ ᱱᱤᱛᱚᱜ ᱪᱮᱫᱟᱜ ᱟᱡ ᱥᱟᱢᱟᱝ ᱨᱮ ᱵᱟᱭ ᱦᱤᱡᱩᱜ ᱠᱟᱱᱟ? ᱡᱮᱦᱮᱛᱩ ᱟᱡ ᱠᱳᱱᱳ ᱵᱷᱩᱞ ᱵᱟᱹᱱᱩᱜ ᱛᱟᱭᱟ, ᱵᱟᱭ ᱴᱚᱨᱪᱟᱨ ᱟᱠᱟᱫᱮᱭᱟᱭ᱾ ᱱᱚᱣᱟ ᱦᱚᱸ ᱵᱟᱞᱟᱝ ᱞᱟᱹᱭ ᱫᱟᱲᱮᱭᱟᱜᱼᱟ, ᱟᱡᱟᱜ ᱯᱟᱨᱥᱚᱱᱟᱞ ᱢᱮᱴᱟᱨ ᱠᱟᱱᱟ᱾ ᱚᱠᱟᱨᱮ ᱢᱮᱱᱟᱜ ᱟᱠᱟᱫᱮᱭᱟ, ᱚᱠᱟᱨᱮ ᱵᱟᱹᱱᱩᱜ ᱟᱠᱟᱫᱮᱭᱟ, ᱚᱠᱟᱨᱮ ᱮᱠᱥᱤᱰᱮᱱᱴ ᱟᱠᱟᱱᱟᱭ, ᱪᱮ ᱡᱟᱹᱯᱤᱫ ᱟᱠᱟᱫᱟᱭ, ᱪᱮ ᱩᱠᱩ ᱟᱠᱟᱱᱟᱭ, ᱪᱮ ᱧᱤᱨ ᱟᱠᱟᱱᱟᱭ, ᱚᱱᱟ ᱥᱟᱞᱟᱜ ᱫᱚ ᱤᱧᱟᱹᱜ ᱢᱚᱛᱞᱚᱵ ᱦᱚᱸ ᱵᱟᱹᱱᱩᱜ ᱟᱹᱱᱤᱡ, ᱪᱮ ᱤᱧ ᱫᱚ ᱵᱟᱲᱟᱭ ᱦᱚᱸ ᱵᱟᱹᱧ ᱵᱟᱲᱟᱭᱟ᱾ ᱢᱟᱱᱮ ᱤᱧ ᱴᱷᱮᱱ ᱱᱚᱣᱟ ᱠᱩᱠᱞᱤ ᱫᱚ ᱱᱚᱣᱟ ᱠᱷᱟᱹᱛᱤᱨ ᱠᱚ ᱠᱩᱠᱞᱤᱭᱮᱫᱼᱟ, ᱤᱧ ᱵᱩᱡᱷᱟᱹᱣᱮᱫᱼᱟ ᱯᱟᱞᱮᱱᱚᱜ ᱛᱤᱱᱟᱹᱜ ᱜᱟᱱ ᱪᱚ ᱥᱟᱞᱚᱱᱤᱭᱟᱜ ᱮᱵᱷᱤᱰᱮᱱᱥ ᱤᱧᱤᱧ ᱥᱚᱫᱚᱨ ᱠᱮᱜᱼᱟ, ᱟᱨᱦᱚᱸᱧ ᱥᱚᱫᱚᱨᱟ᱾ ᱮᱠᱟᱞ᱾ ᱯᱩᱨᱟᱹᱧ ᱥᱚᱫᱚᱨᱟ᱾ ᱱᱚᱣᱟ ᱠᱷᱟᱹᱛᱤᱨᱤᱧ ᱥᱚᱫᱚᱨᱟ, ᱚᱱᱟ ᱠᱟᱹᱴᱤᱡ ᱵᱚ ᱛᱚᱞᱟᱥ ᱧᱟᱢ ᱢᱟ, ᱡᱮᱢᱚᱱ ᱵᱟᱹᱲᱤᱡᱤᱡ ᱟᱨ ᱵᱟᱝ ᱢᱟᱱᱮ ᱵᱮᱥᱤᱡ ᱫᱚ ᱯᱟᱱᱤᱥᱢᱮᱱᱴ ᱫᱚ ᱟᱞᱚᱭ ᱧᱟᱢ ᱢᱟ᱾ ᱡᱟᱦᱟᱸᱭ ᱜᱩᱱᱦᱟᱹ ᱟᱠᱟᱫ ᱥᱟᱹᱨᱤᱜᱮ, ᱩᱱᱤᱜᱮ ᱯᱟᱱᱤᱥᱢᱮᱱᱴ ᱫᱚᱭ ᱧᱟᱢ ᱢᱟ᱾ ᱤᱧ ᱫᱚ ᱱᱚᱣᱟ ᱥᱟᱢᱱᱟ ᱛᱮ ᱟᱹᱜᱩ ᱥᱟᱱᱟᱧ ᱠᱟᱱᱟ᱾ ᱞᱚᱵᱚᱭ ᱜᱩᱱᱦᱟᱹ ᱟᱠᱟᱫ ᱠᱷᱟᱱ ᱞᱚᱵᱚ ᱯᱷᱟᱸᱥᱤ ᱠᱷᱩᱱᱴᱤ ᱨᱮᱠᱚ ᱟᱠᱟᱭ ᱢᱟ᱾ ᱟᱨ ᱫᱚᱨᱠᱟᱨ ᱯᱟᱲᱟᱜ ᱠᱷᱟᱱ ᱢᱟ, ᱡᱩᱫᱤ ᱠᱮᱥ ᱟᱹᱞᱤᱧ ᱴᱷᱮᱱ ᱦᱤᱡᱩᱜᱼᱟ, ᱮᱱᱠᱷᱟᱱ ᱢᱟ ᱤᱧ ᱫᱮᱥ ᱵᱤᱪᱟᱹᱨᱤᱭᱟᱹᱧ ᱞᱚᱵᱚ, ᱵᱟᱞᱟᱝ ᱰᱷᱤᱞᱟᱢᱟ᱾ ᱮᱱᱤ ᱯᱟᱨᱥᱚᱱ ᱠᱟᱱ ᱜᱮᱢ, ᱤᱧ ᱫᱚ ᱱᱚᱣᱟᱧ ᱢᱮᱱᱮᱜᱼᱟ, ᱚᱠᱚᱭ ᱱᱚᱰᱮ ᱦᱤᱨᱳ ᱫᱚ ᱵᱟᱹᱧ ᱩᱫᱩᱜᱮᱫ ᱠᱤᱱᱟ, ᱚᱠᱚᱭ ᱦᱤᱨᱳ ᱫᱚ ᱵᱟᱝᱟ᱾ ᱟᱨ ᱱᱚᱣᱟ ᱠᱷᱟᱹᱛᱤᱨ ᱵᱟᱝᱟ, ᱡᱟᱦᱟᱸ ᱜᱮ ᱦᱤᱨᱳᱧ ᱩᱫᱩᱜ ᱠᱮᱫᱮ ᱟᱨ ᱡᱟᱦᱟᱸᱭ ᱜᱮ ᱵᱷᱤᱞᱮᱱᱤᱧ ᱩᱫᱩᱜ ᱠᱮᱫᱮ, ᱤᱧᱟᱹᱜ ᱫᱚ ᱚᱠᱚᱭ ᱥᱚᱨᱠᱟᱨᱮ ᱟᱸᱡᱚᱢᱟ ᱪᱮ ᱩᱱᱠᱩ ᱯᱨᱚᱥᱟᱥᱚᱱ ᱰᱤᱯᱟᱨᱴᱢᱮᱱᱴ ᱠᱚ ᱟᱸᱡᱚᱢᱟ? ᱵᱟᱝ᱾ ᱩᱱᱠᱩ ᱟᱠᱚ ᱠᱚ ᱤᱱᱵᱷᱮᱥᱴᱤᱜᱮᱥᱚᱱᱟ, ᱥᱤᱵᱤᱟᱭ ᱢᱮᱱᱟᱜ ᱟᱠᱟᱫ ᱠᱚᱣᱟ, ᱤᱰᱤ ᱢᱮᱱᱟᱜ ᱟᱠᱟᱫ ᱠᱚᱣᱟ, ᱟᱨᱦᱚᱸ ᱩᱱᱠᱩ ᱯᱩᱞᱤᱥ ᱰᱤᱯᱟᱨᱴᱢᱮᱱᱴ ᱢᱮᱱᱟᱜ ᱟᱠᱟᱫ ᱠᱚᱣᱟ᱾ ᱟᱠᱚᱣᱟᱜ ᱟᱠᱚᱣᱟᱜ ᱠᱟᱹᱢᱤ ᱟᱠᱚ ᱠᱚ ᱠᱟᱹᱢᱤᱭᱟ ᱪᱮ? ᱤᱧ ᱫᱩᱧ ᱪᱤᱞᱤ ᱠᱟᱱᱟ, ᱤᱧᱟᱹᱜ ᱠᱟᱛᱷᱟ ᱟᱸᱡᱚᱢ ᱩᱱᱠᱩ ᱟᱸᱡᱚᱢᱟᱠᱚ ᱩᱱᱠᱩ? ᱪᱮ ᱟᱠᱚ ᱫᱚᱠᱚ ᱪᱤᱞᱤ ᱠᱟᱱᱟ, ᱡᱟᱦᱟᱱᱟᱜ ᱠᱚ ᱨᱚᱲᱮᱜᱼᱟ, ᱩᱱᱠᱩ ᱫᱚᱠᱚ, ᱩᱱᱤ ᱫᱚᱭ ᱪᱤᱞᱤ ᱠᱟᱱᱟ, ᱟᱠᱚᱣᱟᱜ ᱠᱟᱛᱷᱟ ᱠᱚ ᱟᱸᱡᱚᱢᱟ? ᱪᱮᱫ ᱦᱚᱸ ᱵᱟᱝᱟ᱾ ᱱᱚᱰᱮ ᱫᱚ ᱱᱚᱣᱟ ᱱᱚᱝᱠᱟᱜ ᱠᱟᱱᱟ, ᱥᱳᱥᱤᱭᱟᱞ ᱢᱤᱰᱤᱭᱟ ᱨᱮ ᱵᱷᱤᱭᱩ ᱵᱟᱲᱦᱟᱣ ᱞᱟᱹᱜᱤᱫ ᱦᱟᱹᱱᱤᱭᱟᱜ ᱵᱟᱨᱮᱛᱮ ᱨᱚᱲ, ᱱᱟᱹᱭᱟᱜ ᱵᱟᱨᱮᱛᱮ ᱨᱚᱲ, ᱚᱠᱚᱭ ᱠᱟᱹᱴᱤᱡ ᱦᱟᱭᱞᱟᱭᱤᱴ ᱧᱚᱜ ᱠᱟᱱᱟ ᱩᱱᱤᱭᱟᱜ ᱮᱜᱮᱱᱥᱴ ᱛᱮ ᱨᱚᱲ, ᱛᱟᱠᱤ ᱩᱱᱤᱭᱟᱜ ᱥᱟᱵ ᱨᱟᱠᱟᱵ ᱠᱟᱛᱮ ᱨᱚᱲ, ᱱᱚᱣᱟ ᱫᱚ ᱵᱷᱤᱭᱩ ᱵᱟᱲᱦᱟᱣ ᱞᱟᱹᱜᱤᱫ ᱚᱱᱞᱤ᱾ ᱥᱚᱢᱟᱫᱷᱟᱱ ᱫᱚ ᱵᱟᱝ ᱠᱟᱱᱟ, ᱥᱚᱢᱟᱫᱷᱟᱱ ᱫᱚ ᱵᱟᱝ ᱠᱟᱱᱟ᱾ ᱮᱠᱟᱞ, ᱥᱩᱱᱫᱚᱨ ᱢᱳᱦᱚᱱ ᱜᱚᱢᱠᱮ, ᱱᱮ ᱜᱷᱟᱹᱲᱤᱡ ᱡᱟᱦᱟᱸ ᱞᱮᱠᱟ ᱵᱚᱱ ᱧᱮᱞ ᱮᱫᱟ, ᱟᱢ ᱤᱫᱤ ᱠᱟᱛᱮ ᱫᱚᱢᱮ ᱡᱟᱹᱥᱛᱤ ᱵᱷᱤᱰᱤᱭᱳ ᱠᱚ ᱛᱮᱭᱟᱨ ᱮᱫᱟ, ᱟᱢ ᱫᱚᱢᱮ ᱡᱟᱹᱥᱛᱤ ᱠᱚ ᱨᱳᱥᱴ ᱮᱫ ᱢᱮᱭᱟ᱾ ᱱᱚᱣᱟ ᱞᱟᱦᱟᱨᱮ ᱡᱟᱦᱟᱸ ᱞᱮᱠᱟᱢ ᱞᱟᱹᱭ ᱠᱮᱫᱟ ᱡᱮ ᱯᱟᱜᱽᱞᱤ ᱠᱩᱲᱤ ᱦᱚᱸ ᱟᱢᱮ ᱨᱳᱥᱴ ᱮᱫ ᱢᱮᱭᱟ, ᱚᱱᱟ ᱥᱟᱶᱛᱮ ᱢᱤᱫᱴᱮᱱ ᱠᱟᱛᱷᱟᱭ ᱨᱟᱠᱟᱵ ᱮᱫᱟ ᱠᱚ, ᱡᱟᱦᱟᱸ ᱞᱮᱠᱟ ᱡᱮ ᱟᱢ ᱪᱮᱛᱟ ᱯᱮᱭᱟ ᱵᱟᱹᱦᱩ ᱛᱟᱢ, ᱦᱚᱸᱜᱼᱚᱭ ᱱᱚᱝᱠᱟᱱᱟᱜ ᱡᱟᱦᱟᱸ ᱠᱟᱛᱷᱟ ᱠᱚᱠᱚ ᱨᱟᱠᱟᱵ ᱮᱫᱟ, ᱪᱮᱫ ᱮᱢ ᱞᱟᱹᱭᱟ? ᱯᱟᱜᱽᱞᱤ ᱠᱩᱲᱤᱭᱟᱜ ᱵᱷᱤᱰᱤᱭᱳ ᱨᱤᱧ ᱧᱮᱞ ᱦᱤᱡᱩᱜ ᱢᱟᱠᱚ ᱚᱲᱟᱜ, ᱡᱟᱦᱟᱸ ᱠᱚ ᱨᱳᱥᱴᱤᱧ ᱠᱟᱱᱟ, ᱩᱱᱠᱩ ᱢᱟ ᱥᱟᱭ ᱥᱟᱭ ᱥᱟᱨᱦᱟᱣ᱾ ᱟᱨᱦᱚᱸᱧ ᱱᱮᱦᱚᱨ ᱠᱚᱣᱟ, ᱟᱨᱦᱚᱸ ᱪᱟᱹᱞᱩ ᱠᱟᱜ ᱯᱮ ᱛᱟᱵᱚᱱ ᱱᱚᱝᱠᱟ ᱜᱮ, ᱡᱟᱦᱟᱸ ᱞᱮᱠᱟᱛᱮ ᱵᱷᱤᱰᱤᱭᱳ ᱪᱟᱞᱟᱜ ᱢᱟ᱾ ᱤᱧ ᱧᱩᱛᱩᱢ ᱛᱮ ᱨᱳᱥᱴ ᱠᱟᱛᱮ ᱡᱩᱫᱤ ᱟᱡᱟᱜ ᱯᱷᱩᱞᱞᱤ ᱵᱷᱤᱭᱩᱜ ᱠᱟᱱᱟ ᱟᱨ ᱤᱭᱩᱴᱩᱵᱽ ᱛᱟᱭ ᱪᱷᱟᱨᱟᱜ ᱠᱟᱱᱟ ᱟᱨ ᱯᱩᱭᱥᱟᱹ ᱦᱮᱡ ᱟᱭ ᱠᱟᱱᱟ, ᱮᱱᱠᱷᱟᱱ ᱫᱚ ᱢᱟ ᱚᱱᱟ ᱛᱮᱦᱚᱸ ᱟᱹᱥᱩᱞᱚᱜ ᱢᱟ᱾ ᱱᱟᱯᱟᱭ ᱜᱮ, ᱥᱟᱨᱦᱟᱣ ᱜᱮ᱾ ᱟᱨᱚᱧ ᱛᱷᱩᱢᱟᱭᱟ᱾ ᱤᱧ ᱚᱱᱟ ᱪᱤᱠᱟᱹ ᱚᱱᱟ ᱨᱮ ᱤᱧ ᱵᱟᱹᱲᱤᱡ ᱠᱚᱢᱮᱱᱴ ᱵᱟᱹᱧ ᱮᱢᱮᱜᱼᱟ, ᱪᱮᱫ ᱠᱚ ᱵᱟᱹᱧ ᱮᱜᱮᱨ ᱨᱩᱣᱟᱹᱲᱮᱫ ᱠᱚᱣᱟ᱾ ᱩᱱᱤ ᱡᱟᱦᱟᱸᱭ ᱢᱤᱫᱴᱟᱝ ᱠᱩᱲᱤ ᱠᱚᱞ ᱟᱠᱟᱫ, ᱩᱱᱤ ᱪᱤᱞᱤ, ᱩᱱᱤ ᱯᱟᱜᱽᱞᱤ ᱢᱟᱹᱡᱩ ᱪᱮ ᱯᱟᱜᱽᱞᱤ ᱠᱩᱲᱤ ᱪᱮ ᱪᱤᱞᱤ ᱡᱟᱦᱟᱱᱤᱡ ᱠᱟᱱ ᱜᱮ, ᱩᱱᱤ ᱦᱚᱸ ᱥᱟᱨᱦᱟᱣ ᱜᱮ᱾ ᱟᱨ ᱩᱱᱤ ᱢᱟ ᱪᱮᱛᱟᱱ ᱛᱮᱦᱚᱸ ᱵᱟᱭ ᱵᱟᱲᱟᱭᱟ, ᱦᱟᱹᱱᱤ ᱱᱟᱹᱭᱟᱜ ᱞᱟᱹᱭᱛᱮ ᱨᱳᱥᱴ ᱮᱜᱼᱟᱭ᱾ ᱟᱨ ᱵᱟᱲᱟᱭ ᱧᱚᱜ ᱠᱟᱛᱮ ᱠᱷᱟᱱ ᱛᱟᱹᱦᱩ ᱱᱟᱯᱟᱭᱚᱜᱼᱟ ᱟᱨᱦᱚᱸ ᱦᱩᱱᱟᱹᱝ᱾ ᱟᱫᱚ ᱢᱟ, ᱤᱧᱟᱹᱜ ᱥᱟᱹᱜᱩᱱ ᱫᱟᱨᱟᱢ ᱢᱮᱱᱟᱜᱼᱟ᱾ ᱦᱮᱡ ᱠᱟᱛᱮ ᱤᱧᱟᱹᱜ ᱚᱲᱟᱜ ᱨᱮᱦᱚᱸ ᱵᱷᱤᱰᱤᱭᱳ ᱵᱮᱱᱟᱣ ᱯᱮ, ᱧᱮᱞ ᱠᱟᱛᱮ ᱥᱤᱪᱩᱭᱮᱥᱚᱱ ᱠᱚ ᱧᱮᱞ ᱠᱟᱛᱮ, ᱛᱤᱱᱟᱹᱜ ᱢᱮᱢᱵᱟᱨ ᱢᱮᱱᱟᱜ ᱞᱮᱭᱟ, ᱪᱮᱫ ᱞᱮᱠᱟ ᱢᱮᱢᱵᱟᱨ ᱢᱮᱱᱟᱜ ᱞᱮᱭᱟ, ᱪᱮᱫ ᱞᱮᱠᱟ ᱠᱩᱞᱤ ᱠᱩᱯᱩᱞᱤ ᱠᱟᱛᱮ ᱟᱨᱦᱚᱸ ᱠᱚ ᱵᱮᱱᱟᱣᱟ, ᱚᱱᱟ ᱨᱮᱭᱟᱜ ᱠᱳᱭ ᱢᱚᱛᱞᱚᱵ ᱵᱟᱹᱱᱩᱜ ᱟᱹᱱᱤᱡ᱾ ᱤᱠᱷᱟᱹᱱ ᱡᱟᱦᱟᱸ ᱞᱮᱠᱟ ᱨᱟᱡᱽᱱᱤᱛᱤ ᱨᱮ ᱢᱤᱫᱴᱟᱝ ᱥᱚᱨᱠᱟᱨᱟᱜ ᱜᱟᱹᱞᱛᱤ ᱡᱩᱫᱤᱢ ᱧᱟᱢ ᱠᱮᱜᱼᱟ, ᱚᱱᱟ ᱜᱟᱹᱞᱛᱤ ᱩᱠᱩ ᱞᱟᱹᱜᱤᱫ ᱛᱮ ᱠᱷᱟᱱ ᱟᱨ ᱢᱤᱫᱴᱟᱝ ᱮ ᱫᱮᱠᱷᱟᱣᱟ ᱵᱟᱦᱱᱟ, ᱚᱱᱟ ᱦᱚᱲ ᱠᱚ ᱵᱷᱮᱣᱱᱟᱜ ᱢᱟ᱾ ᱚᱱᱠᱟ ᱜᱮ ᱤᱧ ᱡᱩᱫᱤ ᱥᱟᱞᱚᱢᱤᱭᱟᱜ ᱤᱧ ᱨᱟᱠᱟᱵ ᱠᱮᱜᱼᱟ, ᱮᱵᱷᱤᱰᱮᱱᱥ ᱤᱧ ᱥᱚᱫᱚᱨ ᱠᱮᱜᱼᱟ ᱫᱤᱥᱚᱢ ᱦᱚᱲ ᱛᱟᱞᱟᱨᱮ, ᱮᱱᱠᱷᱟᱱ ᱚᱱᱟ ᱢᱩᱫᱽᱫᱟ ᱠᱷᱚᱱᱟᱜ ᱥᱟᱦᱟᱜ ᱞᱟᱹᱜᱤᱫ ᱛᱮ ᱟᱨ ᱢᱤᱫᱴᱟᱝ ᱢᱩᱫᱽᱫᱟ ᱠᱚ ᱧᱟᱢᱮᱜᱼᱟ᱾ ᱤᱧ ᱫᱚ ᱪᱮᱫ ᱩᱱᱤ ᱤᱭᱟᱹ ᱠᱩᱲᱤ ᱫᱩᱧ ᱡᱚᱴᱮᱫ ᱟᱠᱟᱫᱮᱭᱟ ᱪᱤᱧ ᱜᱟᱹᱫᱩᱡ ᱟᱠᱟᱫᱮᱭᱟ ᱪᱤᱧ ᱪᱮᱫ ᱠᱚᱧ ᱚᱠᱟ ᱠᱚᱨᱮᱧ ᱪᱟᱯᱩ ᱟᱠᱟᱫᱮᱭᱟ? ᱪᱮᱫ ᱦᱚᱸ ᱵᱟᱝᱟ᱾ ᱪᱮᱫ ᱟᱡᱟᱜ ᱮᱜᱮᱱᱥᱴ ᱪᱮᱫ ᱠᱚᱧ ᱨᱚᱲ ᱟᱠᱟᱫᱼᱟ? ᱪᱮᱫ ᱦᱚᱸ ᱵᱟᱝᱟ᱾ ᱪᱮᱫ ᱟᱠᱚᱣᱟᱜ ᱢᱤᱫ ᱵᱟᱹᱴᱤ ᱜᱟᱱ ᱫᱟᱠᱟᱧ ᱡᱚᱢ ᱟᱠᱟᱫᱼᱟ? ᱪᱮᱫ ᱦᱚᱸ ᱵᱟᱝᱟ᱾ ᱤᱧ ᱢᱟ ᱱᱤᱛ ᱦᱚᱧ ᱢᱮᱱᱮᱜᱼᱟ, ᱩᱱᱤ ᱢᱟ ᱢᱤᱥᱨᱟ ᱞᱮᱠᱟᱱᱤᱡ ᱠᱟᱱᱟᱭ᱾ ᱡᱩᱫᱤ ᱱᱚᱝᱠᱟ ᱜᱮ ᱪᱚᱠᱟᱜ ᱵᱟᱠᱞᱟᱜ ᱨᱚᱲ ᱠᱟᱛᱮ, ᱞᱟᱡᱟ ᱯᱟᱲᱟ ᱨᱚᱲ ᱠᱟᱛᱮ, ᱦᱚᱲ ᱠᱚᱣᱟᱜ, ᱡᱟᱦᱟᱸᱭ ᱦᱚᱲᱟᱜ ᱠᱚ, ᱮᱴᱟᱜ ᱦᱚᱲᱟᱜ ᱦᱚᱸ, ᱡᱩᱫᱤ ᱱᱚᱝᱠᱟ ᱜᱮ ᱪᱚᱠᱟᱜ ᱵᱟᱠᱞᱟᱜ ᱨᱚᱲ ᱠᱟᱛᱮ ᱟᱡ ᱯᱩᱭᱥᱟᱹ ᱠᱟᱢᱟᱣ ᱨᱮᱱᱟᱝ ᱢᱮᱱᱟᱜᱼᱟ, ᱨᱚᱲ ᱢᱟᱭ ᱵᱟᱵᱟ, ᱟᱹᱥᱩᱞᱚᱜ ᱢᱟᱭ, ᱱᱟᱯᱟᱭ ᱠᱟᱛᱷᱟ ᱜᱮ᱾ ᱟᱨ ᱱᱚᱝᱠᱟ ᱜᱮ ᱡᱩᱫᱤ ᱟᱯᱟᱵᱟᱨᱮ ᱢᱤᱥᱨᱟ ᱠᱚ ᱟᱲᱟᱜ ᱟᱠᱟᱫᱮᱭᱟ, ᱦᱚᱯᱚᱱ ᱟᱭᱳ ᱵᱟᱵᱟ ᱠᱚ ᱟᱲᱟᱜ ᱟᱠᱟᱫᱮᱭᱟ, ᱱᱚᱝᱠᱟ ᱨᱚᱲ ᱞᱟᱹᱜᱤᱫ ᱜᱮ, ᱚᱱᱟ ᱱᱟᱯᱟᱭ ᱠᱟᱛᱷᱟ ᱠᱟᱱ ᱜᱮᱭᱟ᱾ ᱵᱟᱥ, ᱱᱟᱯᱟᱭ ᱨᱮ ᱛᱟᱦᱮᱱ ᱢᱟ ᱡᱚᱛᱚ ᱜᱮ᱾ ᱪᱮᱠᱟᱛᱮ ᱩᱱᱤ ᱦᱚᱸ ᱤᱧᱟᱹᱜ ᱵᱟᱭ ᱡᱚᱢᱮᱜᱼᱟ, ᱟᱡᱟᱜ ᱦᱚᱸ ᱤᱧ ᱵᱟᱹᱧ ᱡᱚᱢᱮᱜᱼᱟ᱾ ᱤᱧ ᱫᱚ ᱟᱡ ᱫᱚ ᱨᱚᱲ ᱢᱟ ᱡᱟᱦᱟᱸ ᱜᱮ, ᱤᱧ ᱳᱯᱮᱱᱞᱤ ᱟᱲᱟᱜ ᱠᱟᱣᱫᱮᱭᱟ᱾ ᱮᱱᱠᱷᱟᱱ ᱱᱚᱣᱟ ᱫᱚ ᱟᱞᱚ ᱠᱚ ᱦᱤᱲᱤᱧ ᱢᱟ ᱚᱠᱚᱭ ᱦᱚᱸ᱾ ᱛᱚ ᱤᱧ 50 ᱡᱟᱦᱟᱸ ᱢᱤᱫᱴᱤ ᱯᱟᱨ ᱰᱮ 100ᱴᱤ ᱤᱧᱟᱹᱜ ᱮᱜᱮᱱᱥᱴ ᱛᱮ ᱵᱷᱤᱰᱤᱭᱳ ᱯᱮ ᱟᱲᱟᱜ ᱨᱮᱦᱚᱸ, ᱤᱧᱟᱹᱜ ᱢᱤᱫᱴᱟᱝ ᱵᱟᱞ ᱵᱟᱠᱚ ᱵᱟᱝᱠᱟ ᱫᱟᱲᱮᱭᱟᱜᱼᱟ᱾ ᱤᱧ ᱡᱟᱦᱟᱸ ᱨᱮ ᱢᱤᱱᱟᱹᱧᱟ, ᱴᱷᱤᱠ ᱨᱮ ᱢᱤᱱᱟᱹᱧᱟ, ᱡᱟᱦᱟᱸ ᱞᱮᱠᱟ ᱢᱤᱱᱟᱹᱧᱟ, ᱟᱡ ᱠᱷᱚᱱᱟᱜ 10 ᱜᱩᱱᱤᱧ ᱰᱮᱵᱷᱞᱚᱯᱟ, ᱱᱚᱣᱟ ᱤᱧᱟᱹᱜ ᱪᱮᱞᱮᱧᱡᱽ᱾ ᱟᱨ ᱱᱚᱣᱟ ᱫᱚ ᱵᱟᱲᱟᱭ ᱠᱟᱛᱷᱟ ᱠᱟᱱᱟ, ᱡᱟᱦᱟᱸ ᱜᱮᱠᱚ ᱨᱳᱥᱴ ᱠᱮᱫ ᱟᱨ ᱡᱟᱦᱟᱸ ᱞᱮᱠᱟ ᱠᱚ ᱨᱳᱥᱴ ᱠᱮᱫ, 80 ᱜᱚᱴᱟᱜ ᱤᱧ ᱵᱟᱹᱦᱩᱣᱟᱱ, 10 ᱜᱚᱴᱟᱜ ᱤᱧ ᱵᱟᱹᱦᱩᱣᱟᱱ, ᱤᱧᱟᱹᱜ ᱯᱟᱨᱥᱚᱱᱟᱞ ᱢᱮᱴᱟᱨ ᱠᱟᱱᱟ᱾ ᱟᱢᱟᱜ ᱯᱟᱨᱥᱚᱱᱟᱞ ᱢᱮᱴᱟᱨ ᱫᱚ ᱚᱠᱚᱭ ᱵᱚᱞᱚᱱ ᱠᱟᱱᱟ? ᱟᱨ ᱤᱧ ᱵᱟᱲᱟᱭ ᱠᱟᱜ ᱨᱮᱦᱚᱸ ᱤᱧ ᱫᱚ ᱵᱟᱹᱧ ᱵᱚᱞᱚᱱ ᱫᱚ᱾ ᱤᱧᱟᱹᱜ ᱪᱮᱠᱟᱛᱮ? ᱤᱧ ᱫᱚ ᱚᱱᱠᱟ ᱪᱚᱠᱟ ᱵᱟᱠᱞᱟ ᱨᱚᱲ ᱠᱟᱛᱮ ᱯᱩᱭᱥᱟᱹ ᱠᱟᱢᱟᱣ ᱫᱩᱧ ᱵᱟᱝ ᱠᱟᱱᱟ᱾ ᱥᱟᱯᱷᱟ ᱠᱟᱛᱷᱟ᱾ ᱟᱨ ᱢᱤᱫᱴᱟᱝ ᱠᱟᱛᱷᱟ ᱤᱧ ᱱᱚᱣᱟ ᱫᱩᱠ ᱤᱧ ᱥᱚᱫᱚᱨᱟ, ᱞᱚᱵᱚ ᱵᱟᱹᱦᱩ ᱟᱠᱟᱱᱟᱭ, ᱵᱟᱭ ᱵᱟᱹᱦᱩ ᱟᱠᱟᱱᱟ, ᱟᱹᱰᱤ ᱦᱚᱲ ᱵᱚᱱ ᱢᱮᱱᱮᱫᱼᱟ ᱡᱚᱛᱚ ᱜᱮ, ᱤᱧ ᱦᱚᱧ ᱢᱮᱱᱮᱫ ᱛᱟᱦᱮᱸᱫ ᱜᱮ ᱠᱤ ᱞᱚᱵᱚ ᱵᱟᱭ ᱞᱟᱹᱭᱮᱜᱼᱟ ᱱᱚᱣᱟ ᱫᱚ ᱵᱟᱹᱦᱩ ᱟᱠᱟᱱᱟᱹᱧ ᱢᱮᱱᱛᱮ᱾ ᱮᱭᱟ, ᱞᱚᱵᱚ ᱫᱚ ᱪᱮᱫᱟᱜ ᱵᱟᱭ ᱞᱟᱹᱭᱮᱜᱼᱟ? ᱱᱚᱰᱮ ᱦᱟᱸᱜ ᱯᱮ ᱵᱤᱪᱟᱹᱨ ᱛᱟᱵᱚᱱ, ᱵᱟᱠᱷᱟᱱ ᱯᱮ ᱢᱮᱱᱟ ᱞᱚᱵᱚ ᱟᱨᱦᱚᱸᱭ ᱥᱟᱨᱦᱟᱣᱮ ᱠᱟᱱᱟ᱾ ᱞᱚᱵᱚ ᱢᱟᱭ ᱞᱟᱹᱭ ᱟᱠᱟᱫ ᱛᱮᱜᱮ ᱛᱚ ᱵᱷᱟᱹᱭ ᱠᱚ ᱵᱟᱯᱞᱟ ᱟᱠᱟᱫᱮ, ᱡᱮ ᱤᱧ ᱱᱩᱭ ᱠᱩᱲᱤᱧ ᱠᱩᱥᱤᱭᱟᱭ ᱠᱟᱱ ᱛᱟᱦᱮᱱᱟ, ᱡᱮ ᱠᱚ ᱵᱟᱯᱞᱟ ᱞᱮᱫᱮᱭᱟ, ᱢᱟᱹᱡᱷᱤ ᱢᱚᱬᱮ ᱦᱚᱲ ᱠᱚ ᱫᱩᱲᱩᱵ ᱟᱠᱟᱱᱟ᱾ ᱟᱫᱚ ᱚᱠᱟ ᱞᱮᱠᱟᱭ ᱞᱟᱹᱭᱟ? ᱡᱮ ᱡᱟᱦᱟᱸᱭ ᱠᱚᱢᱮᱱᱴ, ᱡᱟᱦᱟᱸᱭ ᱟᱡᱟᱜ ᱵᱞᱚᱜ ᱮ ᱥᱟᱵᱥᱠᱨᱟᱭᱵᱟᱨ ᱠᱮᱜᱼᱟ, ᱩᱱᱤ ᱜᱮ ᱞᱟᱹᱭᱟᱭ, "ᱦᱮᱞᱳ, ᱫᱮᱵᱟᱥᱤᱥ ᱵᱟᱹᱵᱩ, ᱵᱮᱥ ᱠᱮᱜᱼᱟᱢ, ᱥᱟᱵᱥᱠᱨᱟᱭᱤᱵ ᱠᱮᱜᱼᱟᱢ ᱤᱧᱟᱹᱜ ᱵᱷᱤᱰᱤᱭᱳ, ᱢᱟ ᱤᱧ ᱫᱚ ᱱᱤᱱᱟᱹᱜ ᱤᱧ ᱵᱟᱹᱦᱩᱣᱟᱱᱟ, ᱟᱞᱮ ᱚᱲᱟᱜ ᱨᱮᱫᱚ ᱱᱚᱝᱠᱟ ᱱᱚᱝᱠᱟ, ᱱᱚᱝᱠᱟ ᱞᱮ ᱡᱚᱢᱮᱜᱼᱟ, ᱱᱚᱝᱠᱟ ᱞᱮ ᱧᱩᱭᱟ", ᱚᱱᱠᱟ ᱚᱱᱟᱭ ᱞᱟᱹᱭ ᱵᱟᱲᱟᱭᱟ᱾ ᱱᱚᱣᱟ ᱠᱚᱠᱞᱚ ᱞᱮᱠᱟᱱ ᱠᱟᱛᱷᱟ, ᱱᱚᱣᱟ ᱠᱚᱫᱚ ᱤᱧ ᱫᱚ, ᱱᱚᱣᱟ ᱫᱚ ᱢᱩᱫᱽᱫᱟ ᱫᱚ ᱵᱟᱝ ᱠᱟᱱᱟ᱾ ᱢᱩᱫᱽᱫᱟ ᱫᱚ ᱚᱸᱰᱮ ᱥᱩᱱᱫᱚᱨ ᱢᱳᱦᱚᱱ ᱜᱚᱝᱠᱮ, ᱦᱚᱸᱜᱼᱚᱭ ᱱᱚᱣᱟ ᱡᱟᱦᱟᱸ ᱠᱟᱛᱷᱟᱢ ᱞᱟᱹᱭ ᱠᱮᱫᱟ, ᱟᱫᱚ ᱦᱚᱸᱜᱼᱚᱭ ᱱᱚᱰᱮ ᱫᱚ ᱠᱩᱠᱞᱤ ᱱᱚᱣᱟ ᱠᱷᱟᱹᱛᱤᱨ ᱜᱮ ᱨᱟᱠᱟᱵᱚᱜ ᱠᱟᱱᱟ, ᱡᱟᱦᱟᱸ ᱞᱮᱠᱟ ᱞᱚᱵᱚ ᱟᱡᱟᱜ ᱢᱤᱫ ᱵᱷᱤᱰᱤᱭᱳ ᱨᱮ ᱩᱱᱤ ᱞᱟᱹᱭ ᱠᱮᱫᱟᱭ ᱡᱮ, "ᱤᱧ ᱫᱚᱧ ᱰᱟᱺᱜᱩᱣᱟᱹ ᱜᱮᱭᱟ, ᱤᱧ ᱫᱚ ᱟᱹᱣᱨᱤᱧ ᱵᱟᱯᱞᱟᱜᱼᱟ᱾" ᱮᱱᱠᱷᱟᱱ ᱱᱚᱣᱟ ᱛᱚ ᱞᱟᱹᱭ ᱩᱪᱤᱛ ᱵᱟᱝ ᱛᱟᱦᱮᱸ ᱠᱟᱱ ᱛᱟᱭᱟ᱾ 100% ᱱᱚᱣᱟ ᱫᱚ ᱜᱟᱞᱟᱛ ᱜᱮᱭᱟ, ᱱᱚᱣᱟ ᱫᱚ ᱜᱟᱞᱟᱛ ᱜᱮᱭᱟ᱾ ᱱᱚᱣᱟ ᱞᱟᱹᱜᱤᱫ ᱫᱚ ᱠᱚ ᱡᱟᱦᱟᱸᱭ ᱠᱚ ᱨᱚᱲᱟᱭ ᱢᱟ, ᱱᱚᱣᱟ ᱫᱚ ᱴᱷᱤᱠ ᱠᱟᱛᱷᱟ ᱜᱮ, ᱱᱚᱣᱟ ᱫᱚ ᱴᱷᱤᱠ ᱠᱟᱛᱷᱟ ᱜᱮ᱾ ᱱᱚᱣᱟ ᱞᱟᱹᱜᱤᱫ ᱫᱚ ᱤᱧᱟᱹᱜ ᱦᱚᱸ ᱟᱠᱚ ᱪᱮᱛᱟᱱ ᱨᱮ ᱥᱚᱢᱚᱨᱛᱷᱚᱱ ᱢᱮᱱᱟᱜᱼᱟ᱾ ᱤᱠᱷᱟᱹᱱ ᱱᱚᱜᱼᱚ ᱱᱟ ᱤᱧᱟᱹᱜ ᱫᱩᱠ ᱫᱚ, ᱟᱵᱚ ᱱᱮᱭᱟᱣ ᱢᱟᱹᱫᱽ ᱨᱮ, ᱞᱚᱵᱚ ᱟᱨ ᱥᱟᱞᱚᱱᱤ ᱠᱚᱣᱟᱜ ᱢᱟᱹᱫᱽ ᱨᱮ ᱢᱟ ᱱᱟᱦᱟᱜ ᱜᱟᱹᱦᱤᱨ ᱛᱮ ᱩᱭᱦᱟᱹᱨ ᱯᱮ᱾ ᱩᱱᱤ ᱞᱚᱵᱚᱣᱟᱜ ᱢᱟᱭᱟᱝ ᱛᱮ ᱜᱟᱲᱦᱟᱣ ᱟᱠᱟᱱᱮ, ᱟᱨ ᱵᱟᱝᱠᱷᱟᱱ ᱞᱚᱵᱚ ᱵᱟᱹᱦᱩᱭᱤᱡ ᱜᱤᱫᱽᱨᱟᱹ ᱠᱟᱱᱮ, ᱵᱟᱠᱷᱟᱱ ᱞᱚᱵᱚ ᱛᱤᱠᱤᱱᱤᱡ ᱜᱤᱫᱽᱨᱟᱹ ᱠᱟᱱᱮ, ᱩᱱᱤ ᱡᱚ ᱠᱩᱲᱤ ᱜᱤᱫᱽᱨᱟᱹ, ᱩᱱᱤ ᱴᱷᱮᱱ ᱵᱟᱰᱮᱱ ᱦᱤᱡᱩᱜ ᱠᱟᱱᱟ ᱵᱚᱭᱦᱟ᱾ ᱟᱯᱮ ᱩᱭᱦᱟᱹᱨ ᱴᱷᱤᱠ ᱯᱮᱥᱮ, ᱱᱤᱛᱚᱜ ᱠᱚ ᱨᱟᱠᱟᱵ ᱠᱮᱭᱟ ᱱᱚᱣᱟ DNA test ᱠᱟᱛᱷᱟ᱾ ᱛᱤᱱᱟᱹᱜ ᱜᱟᱱ ᱢᱤᱫᱴᱟᱝ ᱪᱮ ᱵᱟᱨᱭᱟ ᱤᱭᱩᱴᱩᱵᱟᱨ ᱢᱮᱱᱟᱜ ᱠᱚᱣᱟ, ᱫᱤᱱ ᱜᱮ ᱠᱷᱟᱹᱞᱤ ᱩᱥᱠᱟᱹᱣ ᱩᱥᱠᱟᱹᱣ ᱨᱮᱠᱚ ᱛᱟᱦᱮᱱ ᱠᱟᱱᱟ ᱩᱱᱠᱤᱱ᱾ ᱛᱚ ᱩᱱᱠᱤᱱᱟᱜ ᱥᱚᱞᱩᱥᱚᱱ ᱫᱚ ᱵᱟᱠᱚ ᱨᱤᱠᱟᱹᱭᱮᱜᱼᱟ᱾ ᱟᱜᱟᱨ ᱥᱚᱞᱩᱥᱚᱱ ᱨᱮᱭᱟᱜ ᱩᱭᱦᱟᱹᱨ ᱛᱟᱦᱮᱱ ᱠᱷᱟᱱ, ᱢᱚᱬᱮ ᱢᱟᱯᱟᱧᱡᱤ ᱠᱚᱠᱚ ᱫᱩᱲᱩᱵ ᱠᱚᱣᱟ ᱟᱨ ᱩᱱᱤ ᱜᱤᱫᱽᱨᱟᱹ ᱦᱚᱠ ᱠᱚ ᱠᱚᱭᱮᱭᱟ ᱦᱩᱱᱟᱹᱝᱚᱜ, ᱚᱱᱟ ᱫᱚ ᱵᱟᱝᱟ᱾ ᱟᱠᱚ ᱫᱚ ᱩᱱᱤ ᱜᱤᱫᱽᱨᱟᱹ ᱢᱟᱫᱽᱫᱷᱚᱢ ᱛᱮ, ᱞᱚᱵᱚ ᱵᱟᱹᱦᱩ ᱢᱟᱫᱽᱫᱷᱚᱢ ᱛᱮ ᱵᱷᱤᱭᱩ ᱵᱟᱲᱦᱟᱜ ᱢᱟ, ᱚᱱᱟ ᱠᱚ ᱪᱮᱥᱴᱟ ᱟᱠᱟᱜᱼᱟ᱾ ᱥᱚᱢᱟᱫᱷᱟᱱ ᱫᱚ ᱚᱱᱟ ᱫᱚ ᱵᱟᱝ ᱠᱟᱱᱟ᱾ ᱥᱚᱢᱟᱫᱷᱟᱱ ᱫᱚ ᱚᱱᱟ ᱠᱟᱱᱟ, ᱢᱚᱬᱮ ᱢᱟᱯᱟᱧᱡᱤ ᱠᱚ ᱫᱩᱲᱩᱵ ᱠᱚᱢᱟ, ᱢᱟ ᱱᱩᱭ ᱵᱟᱯᱞᱟ ᱞᱮᱫᱮᱭᱟ ᱯᱮ, ᱢᱟ ᱱᱩᱭᱟᱜ ᱚᱲᱟᱜ ᱨᱮ ᱞᱚᱵᱚᱣᱟᱜ ᱛᱟᱹᱨᱤ ᱨᱮ ᱫᱟᱣ ᱮ ᱧᱟᱢ ᱢᱟ, ᱱᱩᱭ ᱜᱤᱫᱽᱨᱟᱹ ᱚᱫᱷᱤᱠᱟᱨ ᱮ ᱧᱟᱢ ᱢᱟ᱾ ᱱᱩᱭ ᱜᱤᱫᱽᱨᱟᱹ, ᱫᱮᱞᱟ ᱢᱚᱬᱮ ᱢᱟᱯᱟᱧᱡᱤ ᱵᱚᱱ ᱫᱩᱲᱩᱵᱼᱟ᱾ ᱵᱟᱹᱦᱩ ᱟᱠᱟᱣᱱᱟᱭ, ᱵᱟᱭ ᱵᱟᱹᱦᱩ ᱟᱠᱟᱣᱱᱟᱭ, ᱜᱤᱫᱽᱨᱟᱹ ᱟᱯᱟᱛ ᱟᱠᱟᱱᱟᱭ, ᱵᱟᱭ ᱟᱯᱟᱛ ᱟᱠᱟᱱᱟᱭ, ᱱᱚᱣᱟ ᱫᱚ ᱢᱚᱬᱮ ᱢᱟᱯᱟᱧᱡᱤ ᱠᱚᱣᱟᱜ ᱢᱮᱴᱟᱨ ᱠᱟᱱᱟ ᱟᱜᱽᱭᱟ᱾ ᱟᱯᱮ ᱜᱟᱹᱦᱤᱨ ᱛᱮ ᱩᱭᱦᱟᱹᱨ ᱛᱟᱵᱚᱱ ᱯᱮ, ᱵᱟᱠᱷᱟᱱ ᱟᱨᱦᱚᱸ ᱯᱮ ᱢᱮᱱᱟ ᱴᱚᱯᱟᱨᱮ ᱠᱟᱱᱟ ᱢᱮᱱᱛᱮ᱾ ᱟᱨ ᱥᱟᱞᱚᱱᱤ ᱜᱚᱡ ᱟᱠᱟᱱᱟᱭ, ᱥᱟᱞᱚᱢᱤ ᱜᱚᱡ ᱟᱠᱟᱱᱟᱭ, ᱞᱚᱵᱚᱭ ᱜᱚᱡ ᱟᱠᱟᱫᱮᱭᱟ ᱪᱮ ᱞᱚᱵᱚᱣᱟᱜ ᱛᱷᱚᱨ ᱛᱮ ᱜᱚᱡ ᱟᱠᱟᱱᱟᱭ ᱪᱮ ᱚᱠᱚᱭ ᱜᱚᱡ ᱟᱠᱟᱫᱮᱭᱟ, ᱱᱚᱣᱟ ᱫᱚ ᱯᱨᱚᱥᱟᱥᱚᱱ ᱠᱚᱣᱟᱜ ᱢᱮᱴᱟᱨ ᱠᱟᱱᱟ᱾ ᱟᱵᱚ ᱞᱮᱠᱟᱱ ᱠᱚᱠᱞᱚ ᱠᱚᱣᱟᱜ ᱫᱚ ᱵᱟᱝᱟ᱾ ᱟᱵᱚ ᱫᱚ ᱥᱟᱹᱨᱤ ᱜᱮ ᱡᱮᱢᱚᱱ ᱟᱵᱚ ᱵᱚᱱ ᱵᱤᱪᱟᱹᱨ ᱛᱮᱵᱚᱱ ᱛᱚᱯᱟᱜ ᱫᱟᱲᱮᱭᱟᱜᱼᱟ ᱱᱚᱣᱟ, ᱟᱵᱚ ᱫᱚ ᱚᱱᱞᱤ ᱵᱷᱤᱭᱩ ᱵᱟᱲᱦᱟᱣ ᱜᱮᱵᱚᱱ ᱜᱟᱱᱚᱜ ᱠᱟᱱᱟ᱾ ᱠᱮᱵᱚᱞ ᱤᱧ ᱫᱚ ᱞᱚᱵᱚᱣᱟᱜ ᱵᱚ ᱫᱚᱥ ᱠᱮᱜᱼᱟ, ᱜᱨᱟᱣᱩᱱᱰ ᱡᱤᱨᱳ ᱛᱮᱵᱚᱱ ᱪᱟᱞᱟᱣ ᱮᱱᱟ, ᱱᱟᱯᱟᱭ ᱠᱟᱛᱷᱟ ᱜᱮ᱾ ᱟᱫᱚ ᱠᱩᱲᱤᱭᱟᱜ ᱜᱨᱟᱣᱩᱱᱰ ᱡᱤᱨᱳ ᱛᱮ, ᱡᱚᱦᱟᱨ, ᱵᱚᱞᱚᱱ ᱯᱮ ᱫᱮᱞᱟ᱾ ᱠᱩᱲᱤᱭᱟᱜ ᱡᱚᱠᱷᱚᱱ ᱜᱨᱟᱣᱩᱱᱰ ᱡᱤᱨᱳ ᱛᱮ ᱵᱟᱠᱚ ᱥᱮᱱᱚᱜ ᱠᱟᱱᱟ, ᱤᱧ ᱫᱚ ᱚᱱᱟᱧ ᱥᱚᱫᱚᱨ ᱥᱟᱱᱟᱧ ᱠᱟᱱ ᱛᱟᱦᱮᱸᱫ, ᱚᱱᱟᱧ ᱥᱚᱫᱚᱨ ᱠᱮᱜᱼᱟ, ᱵᱟᱥ᱾ ᱟᱨ ᱚᱸᱰᱮ ᱪᱮᱫ ᱚᱠᱟᱨᱮ ᱪᱤᱠᱟᱹᱭᱮᱱᱟ? ᱤᱧ ᱢᱟ ᱟᱨᱦᱚᱸ ᱟᱨᱦᱚᱸ ᱤᱧ ᱴᱷᱮᱱ ᱚᱵᱷᱤᱰᱤᱭᱮᱱᱥ ᱢᱮᱱᱟᱜᱼᱟ, ᱚᱱᱟ ᱟᱨᱦᱚᱸ ᱡᱟᱦᱟᱸ ᱞᱮᱠᱟ, ᱮᱠᱟᱞ, ᱮᱠᱟᱞ, ᱮᱠᱟᱞ᱾ ᱱᱤᱛᱚᱜ ᱡᱟᱦᱟᱸ ᱞᱮᱠᱟ ᱦᱟᱸᱜ ᱜᱤᱫᱽᱨᱟᱹ ᱪᱮᱛᱟᱱ ᱨᱮ ᱤᱯᱷᱮᱠᱴ ᱧᱩᱨᱩᱜ ᱠᱟᱱᱟ, ᱮᱱᱠᱷᱟᱱ ᱟᱠᱚ ᱠᱟᱛᱷᱟ ᱦᱩᱭᱩᱜ ᱠᱟᱱᱟ, ᱞᱚᱵᱚᱣᱟᱜ ᱦᱚᱸᱧ ᱧᱟᱢ ᱠᱷᱟᱱ ᱞᱚᱵᱚ ᱢᱟ ᱚᱱᱮ ᱯᱨᱟᱭ ᱢᱮᱱ ᱠᱮᱫ, ᱞᱚᱵᱚᱣᱟᱜ ᱡᱩᱫᱤ ᱠᱮᱥ ᱦᱤᱡᱩᱜᱼᱟ, ᱟᱯᱮ ᱟᱸᱡᱚᱢ ᱵᱤᱱ, ᱞᱚᱵᱚᱣᱟᱜ ᱦᱚᱸ ᱡᱩᱫᱤ ᱠᱮᱥ ᱦᱤᱡᱩᱜᱼᱟ, ᱥᱳᱥᱤᱭᱟᱞ ᱛᱷᱨᱚ ᱛᱮ, ᱢᱟᱹᱡᱷᱤ ᱯᱟᱨᱜᱟᱱᱟ ᱛᱷᱨᱚ ᱛᱮ ᱡᱩᱫᱤ ᱠᱮᱥ ᱠᱚ ᱟᱯᱞᱟᱭᱟ, ᱞᱚᱵᱚ ᱤᱧ ᱜᱤᱧ ᱵᱤᱪᱟᱹᱨᱮᱭᱟ᱾ ᱤᱧ ᱜᱮ ᱥᱟᱶᱛᱟ ᱛᱟᱞᱟᱨᱤᱧ ᱛᱤᱸᱜᱩᱭᱮᱭᱟ, ᱫᱚᱨᱠᱟᱨ ᱯᱟᱲᱟᱣ ᱠᱷᱟᱱᱤᱧ ᱫᱮᱥ ᱫᱚᱨᱵᱟᱨᱮᱭᱟ, ᱫᱚᱨᱠᱟᱨ ᱯᱟᱲᱟᱣ ᱠᱷᱟᱱᱤᱧ ᱫᱮᱥ ᱵᱟᱨᱚᱱᱤᱭᱟᱹᱧ᱾ ᱤᱧ ᱢᱟ ᱱᱤᱛᱚᱜ ᱠᱟᱛᱷᱟᱧ ᱮᱢᱮᱜᱼᱟ, ᱪᱤᱞᱤ ᱞᱚᱵᱚᱭᱟ ᱱᱚᱰᱮ? ᱪᱤᱞᱤ ᱞᱚᱵᱚᱢ ᱫᱮᱠᱷᱟᱣ ᱠᱟᱱᱟ ᱥᱟᱶᱛᱟ ᱛᱟᱞᱟᱨᱮ ᱰᱟᱢᱟᱰᱩᱞ ᱞᱟᱹᱜᱤᱫ? ᱤᱧ ᱚᱱᱟ ᱫᱚ ᱛᱟᱹᱧ ᱵᱟᱹᱱᱩᱜ ᱟᱹᱱᱤᱡ, ᱡᱟᱦᱟᱸᱭ ᱠᱟᱱ ᱜᱮ᱾ ᱫᱮᱥ ᱛᱟᱞᱟᱨᱮ ᱟᱢ ᱚᱨ ᱚᱰᱚᱠ ᱠᱟᱛᱮ ᱡᱩᱫᱤ ᱟᱢ ᱵᱟᱞᱮ ᱟᱥᱮᱱ ᱟᱠᱟᱱ ᱢᱮᱠᱷᱟᱱ ᱥᱮᱫᱟᱭ ᱵᱩᱨᱩ ᱠᱚ ᱟᱥᱮᱱ ᱠᱚ ᱞᱮᱠᱟ, ᱪᱤᱞᱤ ᱚᱱᱟ ᱦᱤᱨᱳᱢ ᱪᱚᱫᱟᱜ ᱠᱟᱱᱟ ᱪᱮ ᱜᱚᱴᱟ ᱫᱤᱥᱚᱢ ᱚᱱᱟ, ᱪᱮᱫ ᱠᱚ ᱢᱮᱛᱟᱜᱼᱟ ᱱᱚᱣᱟ, ᱤᱱᱴᱟᱨᱱᱮᱥᱱᱟᱞ ᱵᱞᱚᱜᱟᱨ ᱠᱟᱱᱟᱢ᱾ ᱟᱢᱟᱜ ᱠᱟᱹᱢᱤ ᱟᱢᱟᱜ ᱡᱟᱭᱜᱟ ᱨᱮ, ᱥᱟᱶᱛᱟ ᱫᱚ ᱥᱟᱶᱛᱟ ᱡᱟᱭᱜᱟ ᱨᱮ᱾ ᱥᱟᱶᱛᱟ ᱫᱚ ᱮᱠᱞᱟ ᱫᱚ ᱵᱟᱭ ᱵᱮᱱᱟᱣ ᱟᱠᱟᱫᱼᱟ, ᱥᱟᱶᱛᱟ ᱫᱚ ᱟᱵᱚ ᱛᱩᱞᱩᱡ ᱨᱮ ᱵᱮᱱᱟᱣ ᱟᱠᱟᱫᱼᱟᱭ, ᱢᱟᱹᱡᱷᱤ ᱯᱟᱨᱜᱟᱱᱟ ᱠᱚ ᱛᱩᱞᱩᱡ ᱨᱮ ᱵᱮᱱᱟᱣ ᱟᱠᱟᱫᱼᱟᱭ᱾ ᱥᱟᱶᱛᱟ ᱨᱮᱱ ᱢᱟᱹᱡᱷᱤ ᱯᱟᱨᱜᱟᱱᱟ ᱦᱮᱱᱚᱛ ᱠᱟᱱᱟ ᱫᱚ ᱚᱠᱟ ᱞᱮᱠᱟᱱ ᱠᱟᱛᱷᱟ ᱠᱟᱱᱟ? ᱡᱩᱫᱤ ᱦᱮᱱᱚᱛ ᱠᱚᱣᱟᱭ, ᱚᱱᱟ ᱫᱚ ᱰᱷᱤᱞ ᱵᱟᱝ ᱦᱩᱭᱩᱜᱼᱟ᱾ ᱛᱚ ᱚᱱᱟ ᱫᱚ ᱚᱱᱟ ᱢᱮᱴᱟᱨ ᱨᱮ ᱤᱧ ᱱᱚᱣᱟᱧ ᱢᱮᱱ ᱠᱮᱭᱟ, ᱚᱱᱟ ᱢᱮᱴᱟᱨ ᱫᱚ ᱦᱩᱭᱩᱜ ᱠᱟᱱᱟ ᱢᱟᱹᱡᱷᱤ ᱯᱟᱨᱜᱟᱱᱟ ᱢᱮᱴᱟᱨ᱾ ᱟᱨ ᱥᱟᱞᱚᱱᱤ ᱟᱨ ᱞᱚᱵᱚ ᱟᱨ ᱛᱚᱯᱩ ᱫᱟᱥ, ᱱᱩᱠᱩ ᱫᱚ ᱟᱠᱚᱣᱟᱜ ᱟᱨᱦᱚᱸ ᱪᱤᱞᱤ ᱠᱚᱪᱚᱝ ᱢᱮᱱᱟᱜ ᱟᱠᱟᱫ ᱠᱚᱣᱟ, ᱩᱱᱠᱩ ᱟᱹᱣᱨᱤ ᱵᱚ ᱥᱚᱫᱚᱨ ᱠᱚᱣᱟ, ᱱᱟᱦᱟᱜ ᱵᱚᱱ ᱚᱠᱛᱚ ᱥᱮᱴᱮᱨᱚᱜᱼᱟ᱾ ᱛᱚ ᱚᱱᱟ ᱫᱚ ᱯᱨᱚᱥᱟᱥᱚᱱ ᱠᱚᱣᱟᱜ ᱰᱤᱯᱟᱨᱴᱢᱮᱱᱴ ᱤᱭᱟᱹ ᱠᱟᱱᱟ, ᱢᱮᱴᱟᱨ ᱠᱟᱱᱟ᱾ ᱟᱨ ᱟᱵᱚ ᱡᱩᱫᱤ ᱦᱟᱹᱱᱤᱢ ᱮᱜᱮᱨᱮᱭᱟ, ᱱᱟᱹᱭᱮᱢ ᱮᱜᱮᱨᱮᱭᱟ, ᱚᱱᱟ ᱮᱜᱮᱨ ᱛᱮ ᱡᱩᱫᱤ ᱟᱢ ᱥᱚᱢᱟᱫᱷᱟᱱᱟ, ᱱᱚᱣᱟ ᱫᱚ ᱵᱟᱡᱮ ᱠᱟᱛᱷᱟ ᱠᱟᱱᱟ᱾ ᱯᱷᱟᱞᱛᱩ, ᱯᱷᱩᱞ ᱯᱷᱟᱞᱛᱩ᱾ ᱤᱧ ᱱᱚᱣᱟ ᱚᱠᱚᱭᱟᱜ ᱠᱟᱛᱷᱟ ᱦᱚᱸ ᱵᱟᱹᱧ ᱠᱷᱟᱹᱛᱤᱨᱟ, ᱤᱧᱟᱹᱜ ᱫᱚ ᱵᱟᱹᱱᱩᱜ ᱟᱹᱱᱤᱡ᱾ ᱤᱧᱟᱹᱜ ᱢᱤᱫᱴᱟᱝ ᱤᱭᱟᱹ ᱦᱚᱸ ᱩᱵ ᱵᱟᱠᱚ ᱵᱟᱝᱠᱟ ᱫᱟᱲᱮᱭᱟᱜᱼᱟ᱾ ᱤᱧᱟᱹᱜ 1 ᱴᱟᱠᱟ ᱵᱟᱭ ᱞᱚᱥ ᱫᱟᱲᱮᱭᱟᱜᱼᱟ᱾ That is my challenge. ᱵᱩᱡᱷᱟᱹᱣ ᱮᱱᱟ, ᱥᱩᱱᱫᱚᱨ ᱢᱳᱦᱚᱱ ᱜᱚᱢᱠᱮ, ᱵᱩᱡᱷᱟᱹᱣ ᱮᱱᱟ᱾ ᱟᱫᱚ ᱦᱚᱸᱜᱼᱚᱭ ᱡᱟᱦᱟᱸ ᱞᱮᱠᱟ ᱦᱟᱸᱜ ᱱᱚᱰᱮ ᱞᱚᱵᱚᱭ ᱡᱟᱦᱟᱸᱭ ᱜᱤᱫᱽᱨᱟᱹ ᱢᱮᱱᱟᱜ ᱟᱠᱟᱫᱮᱭᱟ, ᱡᱟᱦᱟᱸ ᱪᱮᱛᱟᱱ ᱨᱮ ᱱᱤᱛᱚᱜ ᱤᱯᱷᱮᱠᱴ ᱧᱩᱨᱩᱜ ᱠᱟᱱᱟ, ᱟᱥᱛᱮ ᱟᱥᱛᱮ ᱛᱮ ᱡᱟᱦᱟᱸ ᱞᱮᱠᱟ ᱩᱱᱤᱭᱟᱜ ᱠᱟᱛᱷᱟ ᱥᱟᱢᱟᱝ ᱨᱮ ᱦᱤᱡᱩᱜ ᱠᱟᱱᱟ, ᱞᱟᱦᱟ ᱚᱱᱟ ᱠᱟᱛᱷᱟ ᱫᱚ ᱵᱟᱝ ᱦᱮᱡ ᱞᱮᱱ ᱛᱟᱦᱮᱸᱫ᱾ ᱱᱤᱛ ᱡᱟᱦᱟᱸ ᱞᱮᱠᱟ ᱠᱟᱛᱷᱟ ᱦᱤᱡᱩᱜ ᱠᱟᱱᱟ, ᱟᱫᱚ ᱦᱚᱸᱜᱼᱚᱭ ᱱᱚᱰᱮ ᱦᱟᱸᱜ ᱠᱟᱛᱷᱟ ᱠᱚ ᱨᱟᱠᱟᱵ ᱮᱫᱟ ᱠᱚ, ᱡᱟᱦᱟᱸ ᱞᱮᱠᱟ ᱡᱩᱫᱤ ᱥᱟᱹᱨᱤᱜᱮ, ᱪᱮᱫ ᱩᱱᱤ ᱠᱚ ᱧᱮᱞ ᱞᱮᱫᱮ ᱛᱟᱦᱮᱸᱫ ᱡᱮ ᱱᱩᱭ ᱫᱚ ᱞᱚᱵᱚᱭᱤᱡ ᱜᱤᱫᱽᱨᱟᱹ ᱵᱟᱝ ᱠᱟᱱᱟᱭ, ᱩᱱᱤ ᱠᱟᱢᱟᱨᱤᱡ ᱜᱤᱫᱽᱨᱟᱹ ᱠᱟᱱᱟᱭ, ᱠᱟᱢᱟᱨ ᱥᱟᱞᱟᱜ ᱢᱟᱱᱮ ᱜᱤᱛᱤᱡ ᱠᱚ ᱧᱮᱞ ᱞᱮᱫᱮᱭᱟ, ᱱᱚᱜᱼᱚᱭ ᱱᱚᱣᱟ ᱠᱟᱛᱷᱟ ᱠᱚ ᱨᱟᱠᱟᱵ ᱮᱫᱟ᱾ ᱱᱚᱣᱟ ᱫᱚ ᱠᱚᱠᱞᱚ ᱞᱮᱠᱟᱱ ᱠᱟᱛᱷᱟ ᱠᱟᱱᱟ᱾ ᱟᱫᱚ ᱪᱮᱫ? ᱪᱮᱫᱟᱜ ᱥᱮ ᱞᱟᱹᱭ ᱟᱠᱚ ᱢᱮᱫᱦᱟ ᱦᱚᱸ ᱢᱤᱞᱟᱹᱜ ᱠᱟᱱ ᱛᱟᱭᱟ ᱞᱚᱵᱚ ᱥᱟᱶᱛᱮ, ᱩᱱᱤ ᱠᱩᱲᱤ ᱜᱤᱫᱽᱨᱟᱹᱣᱟᱜ ᱡᱟᱦᱟᱸ ᱢᱮᱫᱦᱟ ᱠᱟᱱ ᱛᱟᱭᱟ, ᱚᱱᱟ ᱞᱚᱵᱚ ᱥᱟᱶᱛᱮ ᱪᱮᱛᱟ ᱢᱤᱞᱟᱹᱜ ᱠᱟᱱᱟ᱾ ᱱᱚᱣᱟ ᱫᱚ ᱢᱮᱱ ᱵᱟᱝ, ᱵᱟᱭ ᱱᱟᱯᱟᱭ ᱜᱮᱭᱟ᱾ ᱟᱫᱚ ᱤᱧ ᱵᱟᱭ ᱢᱮᱱ ᱥᱟᱱᱟᱧ ᱠᱟᱱᱟ, ᱚᱠᱚᱭ ᱧᱮᱞ ᱟᱠᱟᱫᱮᱭᱟᱭ ᱪᱮ ᱵᱟᱭ ᱧᱮᱞ ᱟᱠᱟᱫᱮᱭᱟ᱾ ᱦᱩᱭᱱᱟ, ᱢᱤᱫᱴᱟᱝ ᱠᱟᱛᱷᱟ, ᱧᱮᱞ ᱵᱟᱝ ᱧᱮᱞ ᱫᱚ ᱵᱟᱝ, ᱚᱱᱟ ᱨᱮᱭᱟᱜ ᱥᱚᱞᱩᱥᱚᱱ ᱯᱟᱨᱟ ᱩᱱᱤ ᱞᱚᱵᱚ ᱛᱟᱠᱚ ᱦᱚᱲ ᱠᱚ ᱢᱮᱱ ᱠᱮᱜᱼᱟ ᱡᱮ, "ᱢᱟ ᱰᱤᱮᱱᱮ ᱴᱮᱥᱴ ᱢᱟ᱾" ᱡᱩᱫᱤ ᱰᱤᱮᱱᱮ ᱴᱮᱥᱴ ᱥᱟᱹᱨᱤ ᱜᱮᱭᱟ, ᱮᱱᱠᱷᱟᱱ ᱟᱞᱮᱭᱟᱜ ᱢᱟᱱᱮ ᱡᱟᱦᱟᱸ ᱛᱤᱱᱟᱹᱜ ᱛᱟᱦᱮᱸ ᱠᱟᱱᱟ ᱰᱟᱣᱩᱴ, ᱠᱞᱤᱭᱟᱨᱚᱜ ᱛᱟᱞᱮᱭᱟ, ᱟᱞᱮᱭᱤᱡ ᱜᱤᱫᱽᱨᱟᱹ ᱠᱟᱱ ᱜᱮᱭᱟᱭ᱾ ᱟᱠᱚ ᱰᱤᱮᱱᱮ ᱴᱮᱥᱴ ᱯᱟᱨᱟ ᱠᱚ ᱢᱮᱱᱮᱜᱼᱟ᱾ ᱟᱨ ᱱᱚᱣᱟ ᱰᱤᱮᱱᱮ ᱴᱮᱥᱴ ᱠᱚ ᱨᱮᱵᱮᱱ ᱠᱟᱱᱟ, ᱟᱨ ᱱᱚᱣᱟ ᱠᱚ ᱱᱟᱯᱟᱭ ᱪᱮᱫ ᱦᱩᱭ ᱠᱚᱜᱼᱟ? ᱮᱱᱦᱚᱸ ᱡᱩᱫᱤ ᱦᱟᱱᱟ ᱱᱚᱣᱟ ᱵᱚᱱ ᱢᱮᱱᱮᱜᱼᱟ, ᱧᱮᱞ ᱟᱠᱟᱫᱮᱭᱟ ᱠᱚ ᱵᱟᱠᱚ, ᱱᱚᱣᱟ ᱠᱚᱠᱞᱚ ᱨᱮᱭᱟᱜ ᱠᱟᱛᱷᱟ, ᱵᱚᱠᱟ ᱞᱮᱠᱟ ᱱᱚᱝᱠᱟᱱ ᱠᱟᱛᱷᱟ ᱫᱚ ᱟᱞᱚᱵᱤᱱ ᱟᱹᱜᱩᱭᱟ, ᱟᱞᱚᱵᱤᱱ ᱠᱩᱞᱤᱧᱟ ᱱᱚᱝᱠᱟᱱ ᱠᱟᱛᱷᱟ ᱫᱚ᱾ ᱩᱱᱤ ᱯᱩᱨᱟᱹ ᱰᱤᱮᱱᱮ ᱴᱮᱥᱴ ᱠᱚ ᱢᱮᱱ ᱠᱮᱜᱼᱟ, ᱚᱱᱟ ᱠᱷᱚᱱ ᱟᱨ ᱵᱟᱹᱲᱛᱤ ᱥᱚᱞᱩᱥᱚᱱ ᱪᱮᱫ ᱵᱤᱱ ᱧᱟᱢ ᱠᱟᱱᱟ? ᱮᱠᱟᱞ, ᱮᱠᱟᱞ, ᱵᱩᱡᱷᱟᱹᱣ ᱮᱱᱟ᱾ ᱚᱱᱟ ᱰᱤᱮᱱᱮ ᱴᱮᱥᱴ ᱞᱮᱱᱠᱷᱟᱱ ᱜᱮ ᱚᱱᱟ ᱠᱞᱤᱭᱟᱨᱚᱜᱼᱟ᱾ ᱥᱩᱱᱫᱚᱨ ᱢᱳᱦᱚᱱ ᱜᱚᱢᱠᱮ, ᱚᱱᱟ ᱠᱞᱤᱭᱟᱨ ᱮᱱᱟ᱾ ᱮᱱᱠᱷᱟᱱ ᱡᱟᱦᱟᱸ ᱞᱮᱠᱟ ᱟᱢ ᱠᱟᱛᱷᱟᱢ ᱟᱹᱜᱩᱭᱮᱫᱟ ᱦᱟᱸᱜ ᱱᱚᱰᱮ ᱡᱮ ᱥᱟᱞᱚᱱᱤ ᱨᱮᱱ ᱵᱚᱭᱯᱷᱨᱮᱱᱰ ᱢᱮᱱᱟᱜ ᱠᱚ ᱛᱟᱭᱟ, ᱵᱟᱨᱭᱟ, ᱯᱮᱭᱟ, ᱯᱩᱱᱭᱟ, ᱛᱟᱦᱮᱸ ᱫᱟᱲᱮᱭᱟᱜᱼᱟ ᱠᱚ᱾ ᱮᱱᱠᱷᱟᱱ ᱞᱚᱵᱚ ᱨᱮᱱ ᱦᱚᱸᱛᱚ ᱚᱱᱠᱟ ᱟᱹᱰᱤ ᱜᱚᱴᱟᱝ ᱜᱟᱨᱞᱯᱷᱨᱮᱱᱰ ᱢᱮᱱᱟᱜ ᱠᱚ ᱛᱟᱭᱟ, ᱥᱳᱥᱟᱞ ᱢᱤᱰᱤᱭᱟ ᱨᱮ ᱡᱟᱦᱟᱸ ᱞᱮᱠᱟ ᱪᱷᱚᱵᱤ ᱠᱚ ᱟᱲᱟᱜ ᱮᱫᱟ ᱦᱟᱹᱨᱩᱵ ᱠᱟᱛᱮ, ᱮᱱᱠᱷᱟᱱ ᱚᱱᱟ ᱦᱚᱸᱛᱚ ᱵᱟᱭ ᱵᱮᱥᱚᱜ ᱠᱟᱱᱟ᱾ ᱦᱳᱭ, ᱟᱫᱚ ᱢᱤᱫᱴᱟᱝ ᱠᱟᱛᱷᱟ, ᱯᱷᱤᱞᱢ ᱮᱠᱴᱚᱨ, ᱯᱷᱤᱞᱢ ᱮᱠᱴᱚᱨ ᱦᱚᱸ ᱠᱟᱱᱟᱭ, ᱟᱞᱵᱟᱢ ᱮᱠᱴᱚᱨ ᱦᱚᱸ ᱠᱟᱱᱟᱭ᱾ ᱩᱱᱠᱩ ᱫᱚ ᱯᱷᱤᱞᱢ ᱮᱠᱴᱚᱨ ᱫᱚ ᱡᱚᱛᱚ ᱜᱮ, ᱡᱚᱛᱚ ᱟᱡᱟᱜ ᱥᱩᱨ ᱨᱮ ᱫᱩᱲᱩᱵ ᱮᱱᱟᱭ, ᱟᱡ ᱮ ᱠᱚᱞᱮ ᱠᱮᱫᱮᱭᱟᱭ, ᱮᱢᱟᱱ ᱠᱮᱫᱮᱭᱟᱭ, ᱚᱱᱟ ᱢᱮᱱᱛᱮ ᱟᱡᱤᱡ ᱞᱚᱵᱷᱚᱨ ᱠᱟᱱᱟᱭ᱾ ᱱᱚᱣᱟ ᱫᱚ ᱚᱱᱟ ᱵᱟᱹᱧ ᱯᱟᱹᱛᱭᱟᱹᱜ ᱠᱟᱱᱟ᱾ ᱡᱩᱫᱤ ᱟᱠᱚ ᱥᱟᱹᱨᱤ ᱜᱮᱠᱚ ᱢᱮᱱᱟ, ᱯᱨᱚᱢᱟᱬ ᱠᱚ ᱧᱮᱞ ᱟᱠᱟᱫ ᱠᱷᱟᱱ ᱢᱟ ᱴᱷᱤᱠ ᱜᱮᱭᱟ, ᱞᱮᱠᱤᱱ ᱤᱧ ᱱᱟᱦᱟᱜ ᱤᱧ ᱚᱱᱟ ᱵᱟᱹᱧ ᱯᱟᱹᱛᱭᱟᱹᱜ ᱠᱟᱱᱟ᱾ ᱦᱩᱭᱱᱟ? ᱮᱠᱟᱞ, ᱱᱚᱣᱟ ᱥᱳᱥᱟᱞ ᱢᱤᱰᱤᱭᱟ ᱛᱟᱞᱟᱛᱮ ᱱᱚᱣᱟ ᱦᱚᱸ ᱠᱷᱚᱵᱚᱨ ᱦᱤᱡᱩᱜ ᱠᱟᱱᱟ ᱡᱮ ᱳᱭᱮᱥᱴ ᱵᱮᱝᱜᱚᱞ ᱨᱤᱱᱤᱡ ᱢᱤᱫᱴᱟᱝ ᱠᱩᱲᱤ ᱜᱤᱫᱽᱨᱟᱹ ᱪᱮᱛᱟ ᱞᱚᱵᱚ ᱠᱷᱟᱹᱛᱤᱨ ᱥᱩᱥᱟᱭᱤᱰ ᱞᱟᱹᱜᱤᱫ ᱮ, ᱱᱚᱜᱼᱚᱭ ᱱᱚᱝᱠᱟ ᱦᱚᱸ ᱠᱷᱚᱵᱚᱨ ᱟᱸᱡᱚᱢᱚᱜ ᱠᱟᱱᱟ ᱥᱳᱥᱟᱞ ᱢᱤᱰᱤᱭᱟ ᱛᱟᱞᱟ ᱛᱮᱜᱮ᱾ ᱤᱧ, ᱦᱩᱭ ᱫᱟᱲᱮᱭᱟᱜᱼᱟ, ᱱᱚᱣᱟ ᱡᱩᱫᱤ ᱤᱱᱵᱷᱮᱥᱴᱤᱜᱮᱥᱚᱱ ᱨᱮ ᱧᱟᱢᱚᱜᱼᱟ, ᱮᱱᱠᱷᱟᱱ ᱞᱚᱵᱚ ᱠᱚ ᱟᱨᱮᱥᱴᱮᱭᱟ, ᱟᱨ ᱟᱠᱚ ᱟᱨᱮᱥᱴᱮ ᱫᱚᱨᱠᱟᱨ, ᱯᱟᱹᱥᱤ ᱮᱢᱟ ᱠᱚ, ᱤᱧ ᱢᱟ ᱚᱱᱟᱜᱤᱧ ᱢᱮᱱᱮᱫᱼᱟ᱾ ᱵᱟᱠᱷᱟᱱ ᱠᱚ, ᱪᱮᱫ ᱠᱚ ᱢᱮᱛᱟᱜᱼᱟ ᱱᱚᱣᱟ, ᱚᱱᱮ ᱠᱩᱢᱵᱽᱲᱩ ᱠᱚ ᱤᱭᱟᱹ ᱠᱚᱫᱚ ᱮᱱᱠᱟᱣᱩᱱᱴᱟᱨ ᱮᱢᱟ ᱠᱚ᱾ ᱥᱟᱯᱳᱨᱴ ᱢᱮᱱᱟᱜᱼᱟ, ᱜᱚᱲᱚ ᱢᱮᱱᱟᱜᱼᱟ᱾ ᱡᱩᱫᱤ ᱟᱡ ᱮ ᱧᱟᱢᱚᱜ ᱠᱟᱱᱟ ᱠᱩᱢᱵᱽᱲᱩ ᱨᱮ, ᱢᱟᱱᱮ ᱱᱟᱦᱟᱜ ᱱᱚᱣᱟ ᱪᱚᱞᱚ ᱮᱱᱠᱷᱟᱱ ᱱᱚᱰᱮ ᱥᱩᱱᱫᱚᱨ ᱢᱳᱦᱚᱱ ᱜᱚᱝᱠᱮ ᱱᱮᱴᱣᱟᱨᱠ ᱛᱟᱭ ᱫᱚᱢᱮ ᱛᱮᱫ ᱜᱮ ᱯᱨᱚᱵᱞᱮᱢᱚᱜ ᱠᱟᱱ ᱛᱟᱭᱟ᱾ ᱦᱚᱞᱟ ᱦᱚᱸ ᱯᱨᱚᱵᱞᱮᱢ ᱞᱮᱱ ᱛᱟᱭᱟ, ᱛᱮᱦᱮᱧ ᱦᱚᱸ ᱯᱨᱚᱵᱞᱮᱢ ᱞᱮᱱ ᱛᱟᱭᱟ᱾ ᱮᱱᱠᱷᱟᱱ ᱡᱟᱦᱟᱸ ᱛᱤᱱᱟᱹᱜ ᱠᱟᱛᱷᱟ ᱵᱚᱱ ᱠᱟᱛᱷᱟᱭᱮᱱᱟ, ᱵᱟᱲᱟᱭ ᱠᱮᱫ ᱜᱮᱭᱟ ᱵᱚᱱ᱾ ᱥᱩᱱᱫᱚᱨ ᱢᱳᱦᱚᱱ ᱜᱚᱝᱠᱮ ᱦᱚᱸ ᱞᱟᱹᱭᱮᱫ ᱜᱮᱭᱟᱭ ᱡᱮ ᱡᱩᱫᱤ ᱞᱚᱵᱚᱣᱟᱜ ᱫᱳᱥ ᱢᱮᱱᱟᱜ ᱛᱟᱭᱟ, ᱮᱱᱠᱷᱟᱱ ᱫᱚᱠᱚ ᱩᱱᱤᱭᱟᱜ ᱡᱟᱦᱟᱸ ᱠᱟᱹᱭ ᱨᱮᱱᱟᱜ ᱠᱩᱲᱟᱹᱭ ᱠᱟᱱᱟ, ᱚᱱᱟᱭ ᱧᱟᱢ ᱢᱟᱭ, ᱱᱚᱝᱠᱟᱱᱟᱜ ᱜᱮ ᱠᱟᱛᱷᱟ ᱛᱟᱭ᱾ ᱢᱮᱱᱠᱷᱟᱱ ᱱᱚᱣᱟ ᱦᱚᱸᱭ ᱞᱟᱹᱭᱫᱟ ᱡᱮ ᱥᱚᱢᱟᱱ ᱵᱤᱪᱟᱹᱨ ᱫᱷᱟᱨᱟ ᱯᱟᱥᱱᱟᱜ ᱢᱟ, ᱱᱚᱣᱟ ᱦᱚᱸᱭ ᱞᱟᱹᱭᱫᱟ᱾ ᱫᱤᱥᱚᱢ ᱦᱚᱲ ᱠᱚ, ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱫᱤᱥ ᱦᱩᱫᱤᱥ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱡᱟᱦᱟᱱᱟᱜ ᱠᱩᱠᱞᱤ ᱠᱚ ᱛᱟᱦᱮᱱ ᱛᱟᱯᱮᱭᱟ, ᱱᱤᱦᱟᱹᱛᱤ ᱠᱚᱢᱮᱱᱴ ᱛᱟᱞᱟᱛᱮ ᱮᱢ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱢᱤᱫ ᱩᱰᱟᱹᱝ ᱵᱚᱱ ᱛᱟᱸᱜᱤᱭᱟ, ᱡᱩᱫᱤ ᱡᱚᱯᱲᱟᱣ ᱫᱟᱲᱮᱭᱟᱜ ᱠᱷᱟᱱ, ᱟᱡᱟᱜ ᱡᱩᱫᱤ ᱠᱟᱛᱷᱟᱭ ᱫᱚᱦᱚ ᱫᱟᱲᱮᱭᱟᱜ ᱠᱷᱟᱱ, ᱟᱹᱰᱤ ᱱᱟᱯᱟᱭᱚᱜᱼᱟ᱾ ᱟᱨ ᱦᱮᱸ, ᱵᱚᱱ ᱜᱮ, ᱟᱵᱚᱱᱟᱜ ᱞᱤᱝᱠ ᱢᱮᱱᱟᱜ ᱟᱠᱟᱫᱟ ᱰᱤᱥᱠᱨᱤᱯᱥᱚᱱ ᱨᱮ, ᱚᱸᱰᱮ ᱠᱷᱚᱱᱟᱜ ᱟᱵᱚ ᱵᱚᱱ ᱡᱚᱭᱮᱱ ᱫᱟᱲᱮᱭᱟᱜᱼᱟ ᱱᱚᱣᱟ ᱡᱟᱦᱟᱸ ᱛᱤᱱᱟᱹᱜ ᱜᱮ ᱞᱟᱭᱤᱵᱷ ᱥᱴᱨᱤᱢ ᱠᱚᱧ ᱠᱚᱨᱟᱣᱮᱫᱟ, ᱥᱮ ᱰᱤᱥᱠᱨᱤᱯᱥᱚᱱ ᱨᱮ ᱦᱳᱣᱟᱴᱥᱮᱯ ᱜᱨᱩᱯ ᱨᱮᱱᱟᱜ ᱦᱚᱸ ᱞᱤᱝᱠ ᱢᱮᱱᱟᱜ ᱟᱠᱟᱫᱟ, ᱚᱸᱰᱮ ᱠᱷᱚᱱᱟᱜ ᱦᱚᱸ ᱦᱳᱣᱟᱴᱥᱮᱯ ᱛᱷᱨᱩ ᱛᱮᱯᱮ ᱡᱚᱯᱲᱟᱣ ᱫᱟᱲᱮᱭᱟᱜᱼᱟ ᱯᱮ ᱱᱚᱣᱟ ᱞᱟᱭᱤᱵᱷ ᱥᱴᱨᱤᱢ ᱨᱮ᱾ ᱟᱯᱮ ᱠᱚᱣᱟᱜ ᱡᱟᱦᱟᱸ ᱠᱟᱛᱷᱟ ᱠᱟᱱᱟ, ᱟᱯᱮ ᱠᱚᱣᱟᱜ ᱡᱟᱦᱟᱸ ᱩᱭᱦᱟᱹᱨ ᱫᱷᱟᱨᱟ ᱠᱟᱱᱟ, ᱚᱱᱟ ᱯᱮ ᱯᱟᱥᱱᱟᱣ ᱫᱟᱲᱮᱭᱟᱜᱼᱟ᱾ ᱮᱴᱟᱜ ᱮᱴᱟᱜ ᱡᱟᱦᱟᱸ ᱛᱤᱱᱟᱹᱜ ᱜᱮ ᱴᱚᱯᱤᱠ ᱢᱮᱱᱟᱜ ᱟᱠᱟᱫᱟ ᱥᱮ ᱟᱯᱮ ᱠᱚᱣᱟᱜ ᱡᱟᱦᱟᱸ ᱟᱱᱟᱴ, ᱚᱱᱟ ᱠᱚᱨᱮ ᱦᱚᱸᱯᱮ ᱡᱚᱯᱲᱟᱣ ᱫᱟᱲᱮᱭᱟᱜᱼᱟ ᱯᱮ᱾ ᱮᱱᱠᱷᱟᱱ ᱡᱟᱹᱱᱤᱡ ᱠᱷᱟᱱ ᱱᱤᱛ ᱥᱩᱱᱫᱚᱨ ᱢᱳᱦᱚᱱ ᱜᱚᱝᱠᱮ ᱦᱟᱸᱜ ᱟᱫᱚ ᱵᱟᱭ ᱡᱚᱯᱲᱟᱜᱼᱟ, ᱪᱮᱫᱟᱜ ᱥᱮ ᱡᱟᱦᱟᱸ ᱞᱮᱠᱟ ᱱᱮᱴᱣᱟᱨᱠ ᱯᱨᱚᱵᱞᱮᱢ ᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱟᱨᱦᱚᱸ ᱢᱤᱫ ᱫᱷᱟᱣ ᱫᱚᱥᱨᱟ ᱛᱮ ᱡᱚᱦᱟᱨ᱾ ᱪᱮᱱᱮᱞ ᱛᱟᱵᱚᱱ ᱥᱟᱵᱥᱠᱨᱟᱭᱤᱵ ᱛᱟᱵᱚᱱ ᱯᱮ, ᱡᱟᱦᱟᱸᱭ ᱠᱚᱯᱮ ᱱᱟᱣᱟ ᱜᱮᱭᱟ, ᱚᱱᱟ ᱥᱟᱶᱛᱮ ᱡᱚᱭᱮᱱ ᱦᱚᱸ ᱡᱚᱭᱮᱱ ᱛᱟᱵᱚᱱ᱾